ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ ᱜᱚᱢᱠᱮ, ᱨᱚᱲ ᱵᱤᱱ᱾ ᱦᱚᱸ ᱜᱚᱢᱠᱮ, ᱟᱸᱡᱚᱢᱚᱜ ᱠᱟᱱᱟ᱾ ᱡᱩᱢ ᱢᱤᱴᱤᱝ ᱨᱮ ᱥᱮᱞᱮᱫ ᱟᱠᱟᱱ ᱜᱚᱢᱠᱮ ᱥᱟᱞᱟᱜ ᱛᱮ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱛᱚᱨᱚᱯ ᱠᱷᱚᱱ ᱛᱟᱦᱮᱸᱭᱮᱱᱟ ᱡᱚᱦᱟᱨ᱾ ᱤᱧ ᱢᱟᱱᱤᱠ ᱵᱟᱥᱠᱮ, ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ᱾ ᱛᱮᱦᱮᱧ ᱜᱚᱢᱠᱮ ᱢᱤᱫᱴᱟᱝ ᱡᱟᱭᱜᱟ ᱯᱷᱚᱲᱤᱱᱟᱜᱟ ᱧᱩᱛᱩᱢᱟᱱᱤᱡ ᱚᱸᱰᱮ ᱢᱟᱜ ᱢᱚᱬᱮ ᱦᱩᱭᱩᱜ ᱠᱟᱱ ᱛᱟᱦᱮᱸᱜ ᱟᱹᱱᱤᱡᱼᱟ, ᱢᱟᱨᱮ ᱩᱭᱦᱟᱹᱨ ᱞᱮᱠᱟ ᱛᱮᱜᱮ᱾ ᱟᱫᱚ ᱚᱸᱰᱮ ᱜᱮ ᱟᱵᱚᱣᱟᱜ ᱡᱮ ᱥᱮᱸᱜᱮᱞ ᱢᱟᱹᱡᱷᱤ ᱪᱮᱫᱟᱜ ᱵᱚ ᱵᱮᱱᱟᱣ ᱮᱱᱟ, ᱚᱱᱟ ᱨᱮᱱᱟᱜ ᱦᱮᱱᱰᱵᱤᱞ ᱟᱨ ᱡᱟᱜᱚ ᱟᱹᱫᱤᱵᱟᱹᱥᱤ ᱡᱟᱜᱚ, ᱚᱱᱟ ᱨᱮᱱᱟᱜ ᱦᱮᱱᱰᱵᱤᱞ ᱛᱟᱦᱮᱸ ᱞᱮᱱᱟ᱾ ᱚᱱᱟ ᱠᱚ 50ᱴᱤ ᱞᱮᱠᱟᱧ ᱤᱫᱤ ᱞᱮᱫᱟ ᱟᱹᱱᱤᱡᱼᱟ᱾ ᱟᱨ ᱚᱠᱚᱭ ᱠᱚ ᱵᱟᱠᱚ ᱢᱟᱛᱟᱞ ᱟᱠᱟᱱ ᱟᱹᱱᱤᱡᱼᱟ, ᱚᱱᱟ ᱮᱞᱟᱠᱟ ᱨᱤᱧ ᱧᱮᱞ ᱞᱮᱫᱟ, ᱚᱱᱟ ᱵᱟᱡᱟᱨ ᱥᱩᱨ ᱧᱚᱜ ᱜᱮᱭᱟ ᱟᱹᱱᱤᱡᱼᱟ, ᱛᱚ ᱚᱫᱷᱤᱠᱟᱝᱥᱚ ᱥᱟᱱᱛᱟᱲᱤᱧ ᱧᱮᱞ ᱠᱟᱱᱟ ᱟᱹᱰᱤ ᱡᱟᱹᱥᱛᱤ ᱦᱟᱺᱰᱤ ᱯᱟᱹᱣᱨᱟᱹ ᱠᱚ ᱧᱩ ᱠᱟᱫᱟ ᱟᱹᱱᱤᱡᱼᱟ᱾ ᱛᱚᱵᱩ ᱨᱮᱦᱚᱸ ᱧᱮᱞ ᱵᱟᱪᱷᱟᱣ ᱠᱟᱛᱮ ᱡᱮ ᱚᱠᱚᱭ ᱦᱟᱺᱰᱤ ᱯᱟᱹᱣᱨᱟᱹ ᱵᱟᱠᱚ ᱧᱩ ᱠᱟᱫᱟ ᱟᱹᱱᱤᱡᱼᱟ, ᱥᱤᱠᱠᱷᱤᱛᱚ ᱠᱚᱲᱟ ᱜᱤᱫᱽᱨᱟᱹ ᱚᱱᱠᱟᱱ ᱠᱚ, ᱦᱮᱸ, 50ᱴᱤ ᱦᱮᱱᱰᱵᱤᱞ ᱤᱧ ᱮᱢᱟᱫ ᱠᱚᱣᱟ ᱟᱹᱱᱤᱡ, ᱟᱨᱤᱧ ᱞᱟᱹᱭ ᱵᱩᱡᱷᱟᱹᱣᱟᱫ ᱠᱚᱣᱟ ᱟᱹᱱᱤᱡ ᱡᱮ ᱦᱮᱸ, ᱱᱚᱰᱮ ᱛᱤᱱ ᱠᱷᱚᱱ ᱥᱟᱶᱛᱟ ᱵᱟᱵᱚ ᱞᱟᱦᱟᱭᱟ ᱟᱹᱱᱤᱡ ᱥᱮ, ᱦᱟᱺᱰᱤ ᱯᱟᱹᱣᱨᱟᱹ ᱥᱟᱦᱟ ᱞᱟᱹᱜᱤᱫ ᱟᱱᱟᱜ ᱜᱮ ᱥᱟᱶᱛᱟ ᱞᱟᱦᱟᱜ ᱟᱹᱱᱤᱡ, ᱵᱟᱝᱠᱷᱟᱱ ᱫᱚ ᱦᱟᱺᱰᱤ ᱯᱟᱹᱣᱨᱟᱹ ᱵᱚ ᱡᱚᱵᱮ ᱠᱚᱜᱼᱟ ᱟᱹᱱᱤᱡ᱾ ᱟᱨ ᱟᱵᱚᱨᱮᱱ ᱧᱮᱞ ᱛᱮᱜᱮ ᱟᱵᱚᱨᱮᱱ ᱯᱚᱨᱚᱵᱚᱨᱛᱤ ᱯᱨᱚᱡᱚᱱᱢᱚ ᱱᱩᱠᱩ ᱠᱚ ᱥᱮᱬᱟᱭᱟ ᱟᱹᱱᱤᱡ᱾ ᱟᱨ ᱟᱯᱮ ᱱᱚᱣᱟ ᱮᱞᱟᱠᱟ ᱨᱮ ᱧᱮᱞ ᱯᱮ, ᱮᱛᱚ ᱵᱮᱥᱤ ᱦᱟᱺᱰᱤ ᱯᱟᱹᱣᱨᱟᱹ ᱠᱚ ᱧᱩᱭᱮᱫᱟ ᱟᱹᱱᱤᱡ, ᱵᱟᱝ ᱴᱷᱤᱠ ᱴᱟᱭᱤᱢ ᱨᱮ ᱱᱟᱭᱠᱮ ᱠᱚ ᱫᱟᱨᱟᱢ ᱫᱟᱲᱮᱭᱟᱭ ᱠᱟᱱᱟ ᱟᱹᱱᱤᱡ, ᱥᱮ ᱴᱷᱤᱠ ᱴᱟᱭᱤᱢ ᱨᱮ ᱜᱤᱫᱽᱨᱟᱹ ᱯᱤᱫᱽᱨᱟᱹ, ᱦᱮᱸ, ᱡᱟᱦᱮᱨ ᱥᱳᱲᱮ ᱠᱚ ᱡᱚᱢ ᱦᱚᱪᱚ ᱫᱟᱲᱮᱭᱟᱜ ᱠᱟᱱᱟ, ᱚᱠᱟ ᱠᱟᱹᱢᱤ ᱦᱚᱸ ᱪᱮᱫ ᱴᱷᱤᱠ ᱴᱟᱭᱤᱢ ᱨᱮ ᱵᱟᱝ ᱦᱩᱭᱩᱜ ᱠᱟᱱᱟ ᱟᱹᱱᱤᱡ᱾ ᱟᱨ ᱚᱱᱟᱜᱮ ᱦᱩᱭᱩᱜ ᱠᱟᱱᱟ ᱱᱤᱭᱟᱹ ᱥᱮᱫ᱾ ᱟᱨ ᱯᱮᱲᱟ ᱯᱟᱹᱲᱦᱟᱹ ᱠᱚᱨᱮ ᱴᱷᱤᱠ ᱴᱟᱭᱤᱢ ᱨᱮ ᱵᱟᱵᱚ ᱡᱚᱢ ᱦᱚᱪᱚ ᱫᱟᱲᱮᱭᱟᱠᱚᱣᱟ᱾ ᱟᱨ ᱚᱱᱟ ᱡᱩᱫᱤ ᱦᱟᱺᱰᱤ ᱯᱟᱹᱣᱨᱟᱹ ᱵᱚ ᱥᱟᱦᱟ ᱠᱮᱭᱟ, ᱱᱤᱭᱟᱹ ᱵᱚᱸᱜᱟ ᱵᱩᱨᱩ ᱡᱩᱫᱤ ᱵᱚ ᱠᱚᱨᱟᱣ ᱞᱟᱹᱜᱤᱫᱚᱜ ᱠᱟᱱᱟ, ᱱᱤᱭᱟᱹ ᱨᱩᱢᱩᱜ ᱵᱩᱞᱩᱜ ᱵᱟᱹᱜᱤ ᱠᱟᱛᱮ ᱥᱮ, ᱦᱮᱸ, ᱱᱤᱭᱟᱹ ᱠᱚ ᱡᱩᱫᱤ ᱵᱚ ᱠᱚᱨᱟᱣᱟ ᱱᱤᱭᱟᱹ, ᱛᱟᱦᱚᱞᱮ ᱚᱵᱚᱥᱥᱳᱭ ᱠᱟᱱᱟ ᱱᱤᱭᱟᱹ ᱥᱟᱶᱛᱟ ᱵᱚ ᱞᱟᱦᱟ ᱫᱟᱲᱮᱭᱟᱜᱼᱟ ᱱᱤᱭᱟᱹ᱾ ᱱᱤᱭᱟᱹ ᱜᱮ ᱜᱚᱢᱠᱮ, ᱚᱱᱟ ᱡᱟᱭᱜᱟ ᱨᱮ ᱪᱟᱞᱟᱣ ᱠᱟᱛᱮ ᱧᱮᱞ ᱧᱟᱢ ᱠᱮᱫᱟ ᱱᱤᱭᱟᱹ, ᱥᱮᱭ ᱞᱟᱦᱟ ᱞᱮᱠᱟ ᱜᱮ ᱢᱮᱱᱟᱜ ᱠᱚᱣᱟ ᱱᱤᱭᱟᱹ᱾ ᱠᱷᱟᱴᱚ ᱢᱟᱪᱷᱟ ᱨᱤᱯᱳᱨᱴ ᱞᱟᱹᱭ ᱠᱟᱛᱮ ᱜᱮ ᱡᱩᱢ ᱨᱮ ᱥᱮᱞᱮᱫ ᱟᱠᱟᱱ ᱥᱟᱱᱟᱢ ᱠᱚ ᱤᱧ ᱛᱚᱨᱚᱯ ᱠᱷᱚᱱ ᱛᱟᱦᱮᱸᱭᱮᱱᱟ ᱡᱚᱦᱟᱨ᱾ ᱞᱮᱠᱟᱛᱮ ᱴᱨᱟᱭᱵᱟᱞ ᱮᱥᱳᱥᱤᱭᱮᱥᱚᱱ ᱨᱮᱱ ᱡᱳᱱᱟᱞ ᱦᱮᱰ ᱞᱮᱠᱟᱞᱤᱧ ᱠᱟᱹᱢᱤ ᱠᱟᱱᱟ᱾ ᱟᱹᱰᱤ ᱜᱷᱟᱹᱲᱤᱡ ᱵᱚᱱ ᱛᱷᱤᱨ ᱢᱮᱱᱟᱜ ᱵᱚᱱᱟ, ᱢᱮᱱᱠᱷᱟᱱ ᱢᱟᱱᱤᱠ ᱜᱚᱢᱠᱮ ᱢᱤᱫ ᱵᱟᱨ ᱠᱟᱛᱷᱟᱭ ᱥᱟᱢᱟᱝ ᱠᱮᱫ ᱜᱮᱭᱟ ᱨᱤᱯᱳᱨᱴ ᱤᱫᱤ ᱠᱟᱛᱮ᱾ ᱵᱟᱹᱠᱤ ᱠᱚᱦᱚᱸ ᱡᱩᱫᱤ ᱡᱟᱦᱟᱸᱭ ᱜᱮ ᱡᱩᱲᱟᱹᱣ ᱠᱟᱱᱟ ᱵᱚ, ᱢᱤᱫ ᱵᱟᱨ ᱠᱟᱛᱷᱟ ᱵᱚ ᱫᱚᱦᱚ ᱞᱮᱠᱷᱟᱡ, ᱱᱚᱣᱟ ᱡᱩᱢ ᱨᱮ ᱢᱤᱫᱴᱮᱱ ᱡᱟᱦᱟᱸᱭ ᱠᱚᱵᱚ ᱡᱚᱲᱟᱣ ᱠᱟᱱᱟ, ᱯᱨᱟᱭ 50 ᱦᱚᱲ, 50ᱴᱤ ᱦᱚᱲ, ᱡᱚᱛᱚ ᱦᱚᱲ ᱜᱮᱵᱚ ᱟᱸᱡᱚᱢᱟ᱾ ᱚᱱᱟ ᱥᱟᱶ ᱥᱟᱶᱛᱮ ᱢᱤᱫ ᱵᱟᱨ ᱠᱟᱛᱷᱟ ᱵᱚ ᱨᱚᱯᱚᱲᱟ᱾ ᱛᱟᱦᱞᱮ ᱡᱩᱢᱟᱜ ᱢᱤᱫᱴᱮᱱ ᱡᱟᱦᱟᱸ ᱦᱚᱲ ᱛᱚ ᱡᱩᱢ ᱨᱮᱠᱚ ᱦᱤᱡᱩᱜ ᱜᱮᱭᱟ ᱟᱸᱡᱚᱢ ᱞᱟᱹᱜᱤᱫ, ᱚᱱᱟ ᱠᱟᱹᱡ ᱵᱮᱥ᱾ ᱟᱫᱚ ᱱᱚᱜᱼᱚᱭ ᱡᱮ ᱢᱟᱱᱤᱠ ᱵᱟᱥᱠᱮ ᱜᱚᱢᱠᱮ ᱡᱟᱦᱟᱸ ᱵᱤᱥᱚᱭ ᱛᱮ ᱞᱟᱹᱭ ᱠᱮᱫᱟ ᱡᱮ ᱢᱟᱜ ᱢᱚᱬᱮ ᱨᱮ ᱪᱟᱞᱟᱣ ᱞᱮᱱᱟᱭ ᱟᱨ ᱚᱸᱰᱮ ᱵᱟᱝᱢᱟ ᱧᱩ ᱥᱮ ᱢᱟᱛᱟᱞ ᱦᱚᱲᱟᱜ ᱧᱮᱞ ᱠᱟᱛᱮ ᱵᱟᱪᱷᱟᱣ ᱵᱟᱪᱷᱟᱣ ᱠᱟᱛᱮ ᱟᱵᱚ ᱚᱱᱟ ᱡᱟᱜᱚ ᱟᱹᱫᱤᱵᱟᱹᱥᱤ ᱚᱱᱟ ᱵᱤᱪᱟᱹᱨ ᱠᱚᱴᱷᱮᱱ ᱦᱟᱹᱴᱤᱧ ᱵᱟᱲᱟ ᱠᱚᱣᱟ᱾ ᱛᱟᱨ ᱢᱟᱱᱮ ᱟᱵᱚ ᱵᱚ ᱵᱟᱰᱟᱭᱟ ᱡᱮ ᱟᱹᱫᱤᱵᱟᱹᱥᱤ ᱯᱷᱮᱥᱴᱤᱵᱮᱞ ᱥᱮ ᱟᱹᱫᱤᱵᱟᱹᱥᱤᱭᱟᱜ ᱡᱟᱦᱟᱸ ᱜᱮ ᱯᱚᱨᱚᱵᱽ ᱦᱩᱭᱩᱜ, ᱯᱚᱨᱚᱵᱽ ᱨᱮᱫᱚ ᱯᱨᱟᱭ 90% ᱦᱚᱲ ᱜᱮ ᱵᱩᱞ ᱢᱟᱛᱟᱞ ᱦᱚᱲ ᱜᱮᱵᱚ ᱧᱮᱞᱮᱫ ᱠᱚᱣᱟ ᱱᱤᱛ ᱦᱚᱸ᱾ ᱠᱟᱨᱚᱱ ᱟᱵᱚ ᱥᱚᱢᱟᱡᱽ ᱵᱮᱵᱚᱥᱛᱷᱟ ᱱᱚᱝᱠᱟ ᱜᱮ ᱯᱚᱨᱤᱥᱛᱷᱤᱛᱤ ᱛᱮᱭᱟᱨ ᱟᱠᱟᱫᱟᱭ ᱡᱮ ᱟᱵᱚᱣᱟᱜ ᱵᱮᱥ ᱡᱤᱱᱤᱥ ᱠᱚᱫᱚ ᱥᱟᱢᱟᱝ ᱨᱮ ᱢᱮᱱᱟᱜᱼᱟ᱾ ᱡᱮᱭᱥᱮ ᱤᱧ ᱧᱮᱞ ᱠᱟᱹᱫᱟᱹᱧ ᱟᱵᱚ ᱵᱟᱝᱢᱟ ᱟᱵᱚᱣᱟᱜ ᱡᱟᱦᱟᱸ ᱥᱮᱨᱮᱧ ᱟᱲᱟᱝ ᱠᱚ ᱢᱮᱱᱟᱜᱼᱟ, ᱤᱧ ᱠᱟᱹᱡ ᱤᱧ ᱥᱮᱨᱮᱧ ᱵᱟᱲᱟ ᱞᱮᱫᱟ ᱢᱤᱫ ᱚᱠᱛᱚ, ᱥᱮᱨᱮᱧ ᱥᱮᱬᱟᱧ ᱪᱟᱞᱟᱣ ᱞᱮᱱᱟ᱾ ᱟᱫᱚ ᱩᱱ ᱚᱠᱛᱚ ᱢᱤᱫᱴᱮᱡ ᱫᱤᱠᱩ ᱩᱱᱤ ᱜᱟᱭᱚᱠᱮ ᱢᱮᱛᱟᱫᱤᱧᱟ ᱡᱮ ᱟᱢ ᱵᱮᱥ ᱡᱤᱱᱤᱥ ᱢᱮᱱᱟᱜ ᱟᱯᱮ ᱫᱚ ᱪᱟᱸᱫᱚ ᱵᱚᱸᱜᱟ ᱡᱟᱦᱟᱸ ᱨᱮᱱᱟᱜ᱾ ᱟᱫᱚᱧ ᱢᱮᱛᱟᱫᱮ, ᱦᱮᱸ, ᱠᱟᱨᱚᱱ ᱟᱯᱮᱭᱟᱜ ᱯᱨᱚᱛᱮᱠᱴᱤ ᱛᱤᱨᱭᱳ ᱠᱚ ᱟᱛᱮ᱾ ᱟᱫᱚ ᱢᱮᱱᱫᱟ ᱱᱮᱛᱟᱨ ᱮᱛᱚᱭ ᱧᱩᱭᱫᱟ, ᱮᱛᱚᱭ ᱧᱩᱭᱫᱟ ᱡᱮ ᱚᱱᱟ ᱠᱚᱫᱚ ᱦᱤᱲᱤᱧ ᱪᱟᱵᱟ ᱠᱮᱫᱟ᱾ ᱚᱨᱛᱷᱟᱛ ᱟᱵᱚ ᱚᱱᱟ ᱦᱟᱺᱰᱤ ᱯᱟᱹᱣᱨᱟᱹ ᱨᱮ ᱮᱢᱚᱱ ᱟᱵᱚᱣᱟᱜ ᱢᱟᱱᱮ ᱢᱤᱫᱴᱟᱝ ᱢᱤᱫᱴᱟᱝ ᱡᱮᱱᱟᱨᱮᱥᱚᱱ ᱵᱚ ᱢᱟᱱᱮ ᱵᱚ ᱧᱩᱛ ᱥᱮᱫ ᱵᱚ ᱤᱫᱤ ᱦᱚᱴᱚ ᱠᱮᱫᱟ᱾ ᱱᱤᱛᱚᱜ ᱚᱱᱠᱟ ᱯᱚᱨᱤᱥᱛᱷᱤᱛᱤ ᱨᱮᱜᱮ ᱢᱮᱱᱟᱜ ᱵᱚᱱᱟ᱾ ᱟᱫᱚ ᱱᱚᱣᱟ ᱦᱟᱞᱚᱛ ᱠᱷᱚᱱ ᱵᱟᱧᱪᱟᱣ ᱠᱚᱨᱛᱮ ᱜᱮᱞᱮ ᱠᱚᱴᱷᱳᱨ ᱢᱤᱫᱴᱮᱱ ᱯᱚᱫᱚᱠᱷᱮᱯ ᱦᱟᱛᱟᱣ ᱛᱮᱜᱮ ᱦᱩᱭᱩᱜᱼᱟ, ᱡᱟᱦᱟᱸ ᱫᱚ ᱟᱵᱚ ᱵᱚᱱ ᱱᱤᱛ ᱵᱚᱱ ᱢᱮᱛᱟ ᱠᱚ ᱠᱟᱱᱟ ᱡᱮ ᱵᱮᱨᱮᱞ ᱫᱟᱜ ᱛᱮᱜᱮ ᱵᱚᱸᱜᱟ ᱵᱩᱨᱩ ᱦᱩᱭᱩᱜ ᱢᱟ, ᱵᱮᱨᱮᱞ ᱫᱟᱜ ᱛᱮᱜᱮ ᱟᱵᱚᱣᱟᱜ ᱡᱟᱦᱟᱸ ᱛᱤᱱᱟᱹᱜ ᱥᱚᱢᱟᱡᱟᱜ ᱠᱟᱹᱢᱤ ᱦᱚᱨᱟ ᱢᱮᱱᱟᱜᱼᱟ, ᱡᱮᱛᱮ ᱵᱮᱨᱮᱞ ᱫᱟᱜ ᱛᱮᱜᱮ ᱵᱚ ᱠᱟᱹᱢᱤᱭ ᱢᱟ᱾ ᱟᱫᱚ ᱦᱚᱸᱜᱼᱚ ᱱᱚᱣᱟ ᱠᱚᱴᱷᱳᱨ ᱵᱟᱵᱚ ᱯᱚᱫᱚᱠᱷᱮᱯ ᱵᱟᱵᱚ ᱦᱟᱛᱟᱣ ᱞᱮᱠᱷᱟᱡ ᱟᱵᱚᱣᱟᱜ ᱥᱚᱢᱟᱡᱽ ᱨᱮ ᱥᱟᱹᱨᱤᱜᱮ ᱟᱢᱩᱞ ᱯᱚᱨᱤᱵᱚᱨᱛᱚᱱ ᱫᱚ ᱥᱚᱢᱵᱷᱚᱵ ᱫᱚ ᱵᱟᱹᱱᱩᱜᱼᱟ᱾ ᱱᱚᱜᱼᱚᱭ ᱢᱟᱱᱤᱠ ᱜᱚᱢᱠᱮᱭᱟᱜ ᱡᱟᱦᱟᱸ ᱠᱟᱛᱷᱟ ᱛᱤᱧ ᱵᱩᱡᱷᱟᱹᱣ ᱠᱮᱫᱟ, ᱡᱮ ᱟᱡ ᱯᱚᱨᱤᱥᱠᱟᱨ ᱜᱮ ᱞᱟᱹᱭ ᱫᱟᱭ ᱡᱮ ᱤᱧ ᱵᱟᱪᱷᱟᱣ ᱠᱟᱛᱮ ᱧᱮᱞ ᱦᱩᱭᱩᱜ ᱠᱟᱱᱟ ᱢᱟᱜ ᱢᱚᱬᱮ ᱨᱮ ᱡᱮ ᱚᱠᱚᱭᱟᱜ ᱛᱤᱨᱮ ᱱᱚᱣᱟ ᱪᱤᱨᱠᱩᱴᱤᱧ ᱮᱢᱟ᱾ ᱛᱟᱨ ᱢᱟᱱᱮ ᱱᱩᱭ ᱢᱟᱱᱤᱠ ᱜᱚᱢᱠᱮ ᱵᱟᱰᱟᱭᱟᱭ, ᱥᱮ ᱟᱵᱚ ᱥᱚᱢᱟᱡᱽ ᱨᱮᱱ ᱦᱚᱲ ᱥᱮ ᱟᱵᱚ ᱠᱚᱵᱚ ᱵᱟᱰᱟᱭᱟ ᱡᱮ ᱱᱚᱝᱠᱟ ᱡᱟᱦᱟᱸ ᱚᱱᱩᱥᱴᱷᱟᱱ ᱠᱚ ᱦᱩᱭᱩᱜ ᱜᱮᱭᱟ ᱟᱵᱚᱣᱟᱜ ᱥᱟᱢᱟᱡᱤᱠ ᱠᱟᱞᱪᱟᱨ, ᱢᱟᱜ ᱢᱚᱬᱮ, ᱵᱟᱦᱟ, ᱥᱚᱨᱦᱟᱭ ᱮᱢᱟᱱ, ᱡᱮᱛᱮ ᱨᱮᱜᱮ ᱧᱩ ᱦᱚᱲᱟᱜ ᱜᱮ ᱚᱥᱛᱤᱛᱛᱚ ᱵᱮᱥᱤᱭᱟ᱾ ᱟᱫᱚ ᱚᱸᱰᱮ ᱫᱚ ᱡᱟᱦᱟᱸ ᱠᱟᱛᱷᱟ ᱜᱮ ᱟᱢᱮᱢ ᱵᱮᱥᱟᱜ ᱮᱢ ᱨᱚᱲᱟ, ᱚᱸᱰᱮ ᱫᱚ ᱚᱠᱚᱭᱮ ᱟᱸᱡᱚᱢᱟ? ᱵᱟᱭ ᱟᱸᱡᱚᱢᱟᱭ ᱥᱮ ᱩᱱᱤ ᱫᱚ᱾ ᱠᱟᱨᱚᱱ ᱵᱩᱞ ᱱᱮᱥᱟ ᱢᱟ ᱵᱩᱞ ᱨᱮ ᱫᱚᱦᱚ ᱠᱟᱢᱟᱭ, ᱟᱫᱚ ᱦᱚᱸᱜᱼᱚᱭ ᱡᱮ ᱯᱚᱨᱤᱥᱛᱷᱤᱛᱤ ᱱᱚᱝᱠᱟ ᱟᱵᱚᱣᱟᱜ ᱱᱤᱛ ᱫᱷᱟᱹᱨᱤᱡ ᱟᱵᱚᱨᱮᱱ ᱥᱚᱢᱟᱡᱽ ᱥᱩᱥᱟᱹᱨᱤᱭᱟᱹ ᱠᱚ ᱵᱟᱠᱚ ᱵᱩᱡᱷᱟᱹᱣ ᱫᱟᱲᱮᱭᱟᱫᱟ᱾ ᱥᱩᱫᱷᱩ ᱡᱤᱣᱮᱫ ᱵᱚᱸᱜᱟ ᱜᱮ ᱵᱩᱡᱷᱟᱹᱣ ᱫᱟᱲᱮ ᱟᱠᱟᱫ ᱛᱮ ᱱᱤᱱ ᱢᱟᱨᱟᱝ ᱯᱚᱫᱚᱠᱷᱮᱯ ᱮ ᱦᱟᱛᱟᱣ ᱟᱠᱟᱫᱟ᱾ ᱥᱟᱹᱨᱤᱜᱮ ᱱᱩᱭ ᱜᱚᱢᱠᱮ ᱡᱩᱫᱤ ᱟᱵᱚ ᱥᱚᱢᱟᱡᱽ ᱨᱮ ᱵᱟᱭ ᱦᱮᱡ ᱠᱚᱜᱼᱟᱭ ᱥᱚᱢᱟᱡᱽ ᱨᱮ, ᱛᱟᱦᱚᱞᱮ ᱠᱤᱱᱛᱩ ᱟᱵᱚ ᱩᱱᱟᱹᱜ ᱵᱚᱱ ᱧᱩᱛ ᱪᱟᱵᱟ ᱜᱚᱡ ᱠᱚᱜᱼᱟ, ᱪᱟᱵᱟ ᱠᱚᱜᱼᱟ ᱵᱚᱱ ᱱᱤᱛ ᱨᱮᱫᱚ᱾ ᱠᱟᱨᱚᱱ ᱡᱟᱦᱟᱸ ᱛᱤᱱᱟᱹᱜ ᱟᱵᱚᱨᱮᱱ ᱥᱚᱢᱟᱡᱽ ᱥᱩᱥᱟᱹᱨᱤᱭᱟᱹ ᱠᱚ ᱥᱟᱢᱟᱝ ᱨᱮ ᱢᱮᱱᱟᱜ ᱠᱚᱣᱟ, ᱡᱮᱛᱮ ᱜᱮ ᱧᱩᱛ ᱵᱟᱞᱟ ᱦᱚᱲ, ᱡᱮᱛᱮ ᱜᱮ ᱦᱟᱺᱰᱤ ᱵᱟᱧᱪᱟᱣ ᱨᱮᱱ ᱦᱚᱲ, ᱯᱟᱹᱣᱨᱟᱹ ᱦᱟᱺᱰᱤ ᱛᱮᱜᱮ ᱵᱚᱸᱜᱟ ᱵᱩᱨᱩ ᱦᱩᱭᱩᱜ ᱢᱟ, ᱱᱚᱣᱟ ᱠᱚ ᱨᱚᱲ ᱮᱫᱟ᱾ ᱢᱮᱱᱠᱷᱟᱱ ᱱᱩᱠᱩ ᱛᱤᱥ ᱦᱚᱸ ᱵᱟᱠᱚ ᱨᱚᱲ ᱠᱮᱫᱟ ᱡᱮ ᱵᱟᱝᱟ, ᱵᱮᱨᱮᱞ ᱫᱟᱜ ᱛᱮᱦᱚᱸ ᱥᱚᱢᱵᱷᱚᱵ ᱞᱮᱱᱟ᱾ ᱟᱨ ᱡᱚᱠᱷᱚᱱ ᱟᱵᱚ ᱠᱟᱹᱴᱤᱡ ᱛᱟᱭᱱᱚᱢ ᱨᱮ ᱤᱛᱤᱦᱟᱥ ᱨᱮᱵᱚ ᱪᱟᱞᱟᱜ ᱢᱟᱥᱮ, ᱡᱚᱠᱷᱚᱱ ᱦᱟᱺᱰᱤ ᱵᱟᱵᱚ ᱛᱮᱭᱟᱨ ᱠᱟᱫᱟ, ᱩᱱ ᱚᱠᱛᱚ ᱠᱷᱚᱱ ᱛᱚ ᱢᱟᱹᱱᱢᱤ ᱨᱩᱯ ᱛᱮᱵᱚ ᱛᱟᱦᱮᱸ ᱠᱟᱱᱟ᱾ ᱦᱟᱺᱰᱤ ᱯᱚᱨᱮ ᱯᱚᱨᱮ ᱦᱮᱡ ᱟᱠᱟᱱᱟ᱾ ᱟᱫᱚ ᱱᱚᱣᱟ ᱫᱚ ᱥᱚᱢᱟᱡᱽ ᱨᱮᱜᱮ ᱥᱨᱤᱥᱴᱤ ᱠᱟᱫᱟ ᱵᱚ ᱥᱮ ᱟᱵᱚ᱾ ᱟᱫᱚ ᱱᱚᱣᱟ ᱥᱨᱤᱥᱴᱤ ᱥᱚᱢᱟᱡᱽ ᱨᱮᱱ ᱦᱚᱲ ᱠᱚ ᱥᱨᱤᱥᱴᱤ ᱟᱠᱟᱫ ᱠᱷᱟᱱ, ᱟᱵᱚ ᱥᱚᱢᱟᱡᱽ ᱨᱮᱱ ᱦᱚᱲ ᱛᱮᱜᱮ ᱵᱚ ᱥᱟᱦᱟᱭᱟ, ᱟᱫᱚ ᱚᱥᱩᱵᱤᱫᱷᱟ ᱪᱮᱫ? ᱡᱮᱢᱚᱱ ᱫᱤᱠᱩ ᱠᱚᱣᱟᱜ ᱦᱩᱭ ᱠᱟᱱᱟ, ᱥᱚᱢᱟᱡᱽ ᱛᱟᱞᱟᱛᱮ ᱥᱨᱤᱥᱴᱤ ᱞᱮᱱᱟ ᱵᱟᱞᱞᱚ ᱵᱤᱵᱟᱦᱚ ᱯᱨᱚᱛᱷᱟ, ᱥᱚᱢᱟᱡᱽ ᱛᱟᱞᱟᱛᱮ ᱥᱨᱤᱥᱴᱤ ᱞᱮᱱᱟ ᱢᱟᱱᱮ ᱴᱤᱯᱤᱞ ᱛᱟᱞᱟᱠ, ᱚᱱᱟ ᱠᱚᱢᱟ ᱥᱟᱦᱟ ᱠᱮᱫ ᱜᱮᱭᱟ ᱠᱚ᱾ ᱟᱫᱚ ᱩᱱᱠᱩ ᱥᱟᱦᱟ ᱠᱟᱛᱮ ᱟᱵᱟᱨ ᱱᱟᱣᱟ ᱞᱮᱠᱟ ᱠᱚ ᱠᱟᱹᱢᱤ ᱠᱟᱱᱟ᱾ ᱟᱫᱚ ᱟᱵᱚ ᱥᱚᱢᱟᱡᱽ ᱨᱮ ᱱᱚᱣᱟ ᱪᱮᱫᱟᱜ ᱵᱟᱭ ᱦᱩᱭᱩᱜᱼᱟ? ᱟᱵᱚ ᱪᱮᱫᱟᱜ ᱵᱟᱵᱚ ᱞᱟᱹᱭ ᱫᱟᱲᱮᱭᱟᱜ ᱠᱟᱱᱟ ᱡᱮ ᱦᱮᱸ, ᱱᱚᱣᱟ ᱦᱟᱺᱰᱤ ᱥᱮ ᱯᱟᱹᱣᱨᱟᱹ ᱫᱚ ᱵᱟᱹᱲᱤᱡᱟᱜ ᱠᱟᱱ ᱜᱮᱭᱟ, ᱟᱵᱚ ᱵᱮᱨᱮᱞ ᱫᱟᱜ ᱛᱮᱜᱮ ᱵᱚᱸᱜᱟ ᱵᱩᱨᱩ ᱵᱚ ᱮᱢᱟ ᱠᱚᱣᱟ, ᱵᱮᱨᱮᱞ ᱫᱟᱜ ᱛᱮᱜᱮ ᱤᱭᱟᱹ ᱠᱟᱛᱮ ᱵᱚᱱ ᱧᱩᱭ ᱢᱟᱥᱮ? ᱢᱤᱫᱴᱮᱱ ᱵᱟᱨ ᱥᱮᱨᱢᱟ ᱵᱚᱸᱜᱟ ᱵᱩᱨᱩ ᱵᱮᱨᱮᱞ ᱫᱟᱜ ᱛᱮᱜᱮ ᱵᱚᱱ ᱧᱮᱞ ᱢᱟᱥᱮ, ᱛᱤᱱᱟᱹᱜ ᱴᱟ ᱠᱷᱟᱨᱟᱯᱚᱜ ᱠᱟᱱᱟ ᱥᱮ ᱵᱟᱹᱲᱤᱡᱚᱜ ᱠᱟᱱᱟ ᱥᱮ ᱵᱮᱥᱚᱜ ᱠᱟᱱᱟ, ᱚᱱᱟ ᱵᱚᱱ ᱧᱮᱞ ᱞᱮᱜᱮ᱾ ᱟᱢ ᱞᱟᱦᱟ ᱜᱮᱢ ᱞᱟᱹᱭᱫᱟ ᱡᱮ ᱵᱟᱝ, ᱵᱟᱹᱲᱤᱡ ᱜᱚᱫᱚᱜᱼᱟ᱾ ᱟᱫᱚ ᱱᱚᱣᱟ ᱢᱤᱫᱴᱮᱱ ᱟᱵᱚ ᱥᱚᱢᱟᱡᱽ ᱨᱮ ᱢᱤᱫᱴᱮᱱ ᱵᱚᱛᱚᱨ, ᱵᱷᱩᱞ ᱵᱟᱨᱛᱟ ᱟᱵᱚ ᱥᱚᱢᱟᱡᱽ ᱨᱮᱱ ᱦᱚᱲ, ᱟᱵᱚ ᱨᱮᱱ ᱠᱤᱪᱷᱩ ᱱᱩᱠᱩ ᱢᱩᱲᱩᱠ ᱵᱩᱞ ᱢᱟᱛᱟᱞ ᱢᱟᱹᱡᱷᱤ ᱠᱚ ᱟᱨ ᱢᱩᱲᱩᱠ ᱢᱟᱹᱡᱷᱤ ᱠᱚᱠᱚ ᱥᱟᱢᱟᱝ ᱠᱟᱜ ᱵᱚᱱᱟ᱾ ᱟᱨ ᱱᱚᱰᱮ ᱠᱚ ᱡᱩᱴᱤᱡ ᱟᱠᱟᱫᱟ ᱠᱤᱪᱷᱩ ᱠᱤᱪᱷᱩ ᱟᱵᱚᱨᱮᱱ ᱥᱚᱢᱟᱡᱽ ᱥᱩᱥᱟᱹᱨᱤᱭᱟᱹ ᱠᱚ, ᱡᱟᱦᱟᱸᱭ ᱠᱚᱫᱚ ᱟᱹᱰᱤ ᱢᱟᱨᱟᱝ ᱢᱟᱨᱟᱝ ᱦᱚᱸᱜᱼᱚᱭ ᱤᱭᱩᱴᱩᱵᱽ ᱠᱚᱨᱮ ᱠᱚ ᱞᱮᱠᱪᱟᱨ ᱵᱟᱲᱟᱭ ᱜᱮᱭᱟ, ᱧᱮᱞ ᱟᱠᱟᱫ ᱠᱚᱣᱟᱹᱧ᱾ ᱟᱫᱚ ᱤᱧ ᱱᱩᱠᱩ ᱴᱷᱮᱱ ᱢᱤᱫᱴᱮᱱ ᱜᱮ ᱠᱩᱠᱞᱤ, ᱡᱮ ᱢᱤᱫᱴᱮᱱ ᱚᱲᱟᱜ ᱨᱮ ᱢᱤᱫᱴᱮᱱ ᱦᱟᱺᱰᱤ ᱟᱨ ᱯᱟᱹᱣᱨᱟᱹ ᱧᱩ ᱠᱷᱟᱹᱛᱤᱨ ᱦᱚᱲᱟᱜ ᱥᱚᱝᱥᱟᱨ ᱯᱩᱨᱟᱹ ᱰᱩᱵᱩᱡᱚᱜ ᱠᱟᱱᱟ, ᱚᱱᱟ ᱥᱚᱝᱥᱟᱨᱟᱜ ᱫᱟᱭᱤᱛᱛᱚ ᱟᱢᱮᱢ ᱦᱟᱛᱟᱣᱟ ᱠᱤ? ᱟᱢ ᱢᱟ ᱦᱟᱺᱰᱤ ᱵᱟᱧᱪᱟᱣ ᱨᱮᱱᱟᱜ ᱮᱢ ᱥᱟᱯᱳᱨᱴ ᱮᱫ ᱠᱷᱟᱱ, ᱛᱟᱦᱞᱮ ᱡᱟᱦᱟᱸᱭ ᱚᱲᱟᱜ ᱨᱮ ᱦᱟᱺᱰᱤ ᱧᱩ ᱟᱨ ᱯᱟᱹᱣᱨᱟᱹ ᱧᱩ ᱛᱮᱠᱚ ᱜᱩᱡᱩᱜ ᱠᱟᱱᱟ ᱠᱚ, ᱚᱱᱟ ᱥᱚᱝᱥᱟᱨ ᱱᱚᱥᱴᱚᱜ ᱠᱟᱱᱟ, ᱚᱱᱟ ᱥᱚᱝᱥᱟᱨᱟᱜ ᱫᱟᱭᱤᱛᱛᱚ ᱟᱢ ᱦᱟᱛᱟᱣ ᱦᱩᱭᱩᱜ ᱛᱟᱢᱟ᱾ ᱱᱚᱝᱠᱟ ᱞᱮᱠᱷᱟᱡ ᱫᱚ ᱵᱟᱝ ᱜᱟᱱᱚᱜᱼᱟ᱾ ᱯᱚᱨᱤᱥᱠᱟᱨ ᱱᱚᱣᱟ ᱥᱚᱢᱟᱡᱽ ᱨᱮᱱ ᱦᱚᱲ ᱵᱚ ᱢᱮᱛᱟ ᱠᱚᱣᱟ, ᱡᱟᱦᱟᱸᱭ ᱦᱟᱺᱰᱤᱭᱮ ᱥᱟᱯᱳᱨᱴ ᱮᱫᱟᱭ ᱟᱨ ᱡᱟᱦᱟᱸᱭ ᱯᱟᱹᱣᱨᱟᱹᱭ ᱥᱟᱯᱳᱨᱴ ᱮᱫᱟᱭ ᱥᱚᱢᱟᱡᱽ ᱧᱩᱛᱩᱢ ᱛᱮ, ᱩᱱᱤ ᱢᱮᱛᱟᱭ ᱦᱩᱭᱩᱜᱼᱟ ᱡᱮ ᱡᱟᱦᱟᱸ ᱚᱲᱟᱜ ᱨᱮᱜᱮ ᱥᱟᱹᱨᱤ ᱠᱟᱛᱷᱟ ᱦᱟᱺᱰᱤ ᱧᱩ ᱛᱮ ᱵᱟᱲᱟᱵᱟᱲᱤ ᱠᱟᱛᱮ ᱠᱚ ᱜᱩᱡᱩᱜ ᱠᱟᱱᱟ ᱠᱚ, ᱥᱚᱝᱥᱟᱨ ᱯᱩᱨᱟᱹ ᱨᱟᱹᱯᱩᱫᱚᱜ ᱠᱟᱱ ᱛᱟᱠᱚᱣᱟ, ᱱᱚᱥᱴᱚᱜ ᱠᱟᱱᱟ, ᱱᱚᱣᱟ ᱥᱚᱝᱥᱟᱨᱟᱜ ᱫᱟᱭᱵᱷᱟᱨ ᱟᱢ ᱪᱮᱛᱟᱱ ᱨᱮ ᱫᱚᱦᱚᱭ ᱛᱟᱛᱮ ᱟᱥᱮᱠᱟ ᱨᱤᱱᱤᱡ ᱦᱩᱭᱩᱜ ᱮᱢ ᱟᱨ ᱛᱟᱛᱮ ᱢᱟᱹᱡᱷᱤ ᱯᱟᱨᱜᱟᱱᱟᱢ ᱦᱩᱭᱩᱜ ᱮᱢ, ᱡᱟᱦᱟᱸ ᱮᱢ ᱪᱟᱹᱠᱨᱤ ᱦᱩᱭᱩᱜᱼᱟ, ᱟᱢ ᱫᱟᱭᱤᱛᱛᱚ ᱞᱮ ᱮᱢᱟᱢ ᱠᱟᱱᱟ᱾ ᱱᱚᱣᱟ ᱠᱟᱛᱷᱟ ᱟᱵᱚ ᱱᱤᱛ ᱥᱚᱢᱟᱡᱽ ᱨᱮ ᱨᱚᱲ ᱨᱟᱠᱟᱵ ᱦᱩᱭᱩᱜᱼᱟ ᱡᱮ ᱚᱠᱚᱭ ᱦᱟᱺᱰᱤ ᱵᱟᱧᱪᱟᱣ ᱵᱩᱡᱷᱟᱹᱣᱮᱫ ᱯᱮᱭᱟ, ᱱᱩᱠᱩ ᱦᱚᱲ ᱥᱟᱢᱟᱝ ᱨᱮ ᱦᱤᱡᱩᱜ ᱯᱮ᱾ ᱟᱨ ᱡᱟᱦᱟᱸᱭ ᱚᱲᱟᱜ ᱨᱮ ᱦᱟᱺᱰᱤ ᱟᱨ ᱯᱟᱹᱣᱨᱟᱹ ᱧᱩ ᱠᱟᱛᱮ ᱠᱚ ᱵᱚᱸᱜᱟ ᱛᱟᱞᱟᱜ ᱠᱟᱱᱟ, ᱚᱱᱟ ᱥᱚᱝᱥᱟᱨ ᱨᱮᱱᱟᱜ ᱫᱟᱭᱤᱛᱛᱚ ᱟᱢ ᱞᱮ ᱮᱢᱟᱢᱟ᱾ ᱢᱤᱫᱴᱮᱱ ᱵᱟᱝ ᱧᱟᱢ ᱠᱚᱣᱟ ᱟᱢ ᱫᱚ᱾ ᱱᱩᱠᱩ ᱡᱟᱦᱟᱸᱭ ᱠᱚ ᱦᱟᱺᱰᱤ ᱵᱟᱧᱪᱟᱣ ᱞᱟᱹᱜᱤᱫ ᱠᱚ ᱨᱚᱲ ᱮᱫᱟ ᱥᱮ ᱟᱹᱰᱤ ᱫᱤᱱ ᱫᱷᱚᱨᱮ, ᱱᱩᱠᱩ ᱯᱟᱱᱰᱟ ᱫᱚ ᱵᱟᱝ ᱮᱢ ᱧᱟᱢ ᱠᱚᱣᱟ᱾ ᱟᱫᱚ ᱠᱚ ᱞᱟᱹᱭᱟ, ᱟᱞᱮ ᱛᱚ ᱵᱟᱞᱮ ᱞᱟᱹᱭ ᱠᱟᱫᱟ ᱵᱮᱥᱤ ᱧᱩ ᱫᱚ, ᱟᱞᱮ ᱛᱚ ᱞᱮ ᱞᱟᱹᱭ ᱫᱟ ᱪᱚᱰᱚᱨ ᱥᱩᱢᱩᱝ᱾ ᱟᱨᱮ ᱵᱷᱟᱭ, ᱵᱤᱥ ᱫᱚ ᱵᱤᱥ ᱠᱟᱱ ᱜᱮᱭᱟ ᱥᱮ᱾ ᱧᱩᱛᱩᱢ ᱛᱮ ᱡᱚᱠᱷᱚᱱ ᱜᱮᱢ ᱴᱷᱚᱯᱟ ᱢᱤᱫᱴᱮᱱ, ᱚᱱᱟ ᱫᱚ ᱵᱤᱥ ᱠᱟᱱᱟ ᱥᱮ᱾ ᱵᱤᱥ ᱫᱚ ᱟᱫᱚ ᱚᱱᱟ ᱫᱚ ᱦᱚᱲᱢᱚ ᱨᱮᱫᱚ ᱵᱟᱹᱲᱤᱡ ᱜᱮ ᱠᱟᱹᱢᱤᱭᱟᱭ᱾ ᱩᱱᱤ ᱫᱷᱤᱨᱮ ᱫᱷᱤᱨᱮ, ᱛᱤᱞᱮ ᱛᱤᱞᱮ, ᱟᱥᱛᱮ ᱟᱥᱛᱮ ᱠᱟᱹᱢᱤᱭᱟᱭ᱾ ᱟᱫᱚ ᱯᱳᱭᱞᱳ ᱟᱢ ᱫᱚ ᱢᱤᱫ ᱴᱷᱚᱯ ᱜᱮᱢ ᱧᱩ ᱠᱮᱫ ᱠᱷᱟᱱ, ᱯᱚᱨᱮ ᱯᱚᱨᱮ ᱚᱱᱟ ᱫᱚ ᱟᱫᱚ ᱦᱟᱱᱮ ᱵᱳᱛᱚᱞ ᱵᱳᱛᱚᱞ ᱪᱟᱞᱟᱜᱼᱟ᱾ ᱱᱚᱣᱟ ᱜᱮᱛᱚ ᱥᱤᱥᱴᱮᱢ ᱠᱟᱱᱟ᱾ ᱡᱟᱦᱟᱸᱭ ᱱᱮᱥᱟ ᱦᱚᱲ ᱯᱳᱭᱞᱳ ᱫᱚ ᱵᱟᱭ ᱱᱮᱥᱟᱭᱟ, ᱢᱤᱫ ᱴᱷᱚᱯ ᱵᱟᱨ ᱴᱷᱚᱯ ᱠᱟᱛᱮ ᱥᱮᱬᱟᱭᱟᱭ ᱥᱮ, ᱥᱮᱬᱟ ᱥᱮᱬᱟ ᱛᱮ ᱟᱫᱚ ᱵᱟᱹᱲᱛᱤ ᱤᱫᱤᱭᱟᱭ᱾ ᱟᱫᱚ ᱩᱱ ᱫᱚ ᱵᱚᱸᱜᱟ ᱯᱨᱚᱥᱟᱫ ᱧᱩᱛᱩᱢ ᱛᱮᱜᱮ ᱛᱚᱢ ᱴᱷᱚᱯᱟᱭ ᱠᱟᱱᱟ᱾ ᱡᱚᱠᱷᱚᱱ ᱜᱮᱢ ᱴᱷᱚᱯᱟᱭ ᱠᱟᱱᱟ, ᱛᱚᱠᱷᱚᱱ ᱜᱮᱛᱚ ᱩᱱᱤ ᱫᱷᱤᱨᱮ ᱫᱷᱤᱨᱮ ᱚᱱᱟ ᱚᱵᱵᱷᱟᱥ ᱨᱮ ᱧᱩᱨᱩᱜ ᱟᱭ᱾ ᱟᱨ ᱚᱵᱵᱷᱟᱥ ᱠᱟᱛᱮ ᱩᱱᱤ ᱵᱟᱹᱲᱛᱤ ᱤᱫᱤᱭᱟᱭ᱾ ᱟᱫᱚᱢ ᱞᱟᱹᱭᱫᱟ, "ᱤᱧᱟᱹᱜ ᱫᱚ ᱫᱳᱥ ᱵᱟᱝ᱾" ᱵᱟᱝᱟ ᱜᱚᱢᱠᱮ, ᱚᱱᱟ ᱠᱟᱛᱷᱟ ᱞᱟᱹᱭ ᱞᱮᱠᱷᱟᱡ ᱫᱚ ᱵᱟᱭ ᱜᱟᱱᱚᱜᱼᱟ᱾ ᱯᱚᱨᱤᱥᱠᱟᱨ ᱢᱮᱛᱟ ᱠᱚ ᱦᱩᱭᱩᱜᱼᱟ ᱢᱟᱹᱡᱷᱤ ᱠᱚᱦᱚᱸ, ᱡᱟᱦᱟᱸᱭ ᱢᱟᱹᱡᱷᱤ ᱠᱚ ᱦᱟᱺᱰᱤ ᱠᱚ ᱥᱟᱯᱳᱨᱴ ᱮᱫ ᱛᱟᱵᱚᱱᱟ, ᱡᱮ ᱢᱟᱹᱡᱷᱤ ᱵᱟᱵᱟ, ᱟᱢᱟᱜ ᱥᱚᱢᱟᱡᱽ ᱨᱮᱱᱟᱜ ᱫᱟᱭᱤᱛᱛᱚ ᱟᱢᱟᱜ ᱠᱟᱱᱟ, ᱟᱢ ᱜᱮ ᱠᱷᱟᱢ ᱠᱷᱩᱱᱴᱤ ᱠᱟᱱᱟᱢ᱾ ᱥᱚᱢᱟᱡᱽ ᱨᱮ ᱡᱟᱦᱟᱸᱭ ᱜᱮ ᱵᱚᱸᱜᱟ ᱛᱟᱞᱟᱜᱼᱟᱭ, ᱡᱩᱫᱤ ᱥᱚᱢᱟᱡᱽ ᱨᱮ ᱩᱱᱤᱭᱟᱜ ᱡᱮᱛᱮ ᱟᱸᱜᱤᱵᱷᱟᱨ ᱟᱢ ᱦᱟᱛᱟᱣ ᱦᱩᱭᱩᱜ ᱛᱟᱢᱟ᱾ ᱪᱮᱫᱟᱜ ᱟᱢ ᱦᱟᱺᱰᱤᱢ ᱥᱟᱯᱳᱨᱴ ᱮᱫ ᱫᱚ? ᱛᱟᱦᱞᱮ ᱡᱟᱦᱟᱸ ᱦᱟᱺᱰᱤ ᱟᱨ ᱯᱟᱹᱣᱨᱟᱹ ᱧᱩ ᱛᱮᱠᱚ ᱵᱚᱸᱜᱟ ᱛᱟᱞᱟᱜ ᱠᱟᱱᱟ, ᱩᱱᱤᱭᱟᱜ ᱥᱚᱝᱥᱟᱨ ᱧᱮᱞ ᱫᱟᱭᱤᱛᱛᱚ ᱟᱢᱟᱜ ᱠᱟᱱᱟ ᱥᱮ ᱵᱟᱝ? ᱞᱟᱹᱭ ᱢᱮ᱾ ᱟᱢ ᱢᱟ ᱛᱤᱥ ᱦᱚᱸ ᱵᱟᱝ ᱮᱢ ᱞᱟᱹᱭ ᱠᱟᱫᱟ ᱦᱟᱺᱰᱤ ᱵᱟᱵᱚ ᱵᱚᱫᱚᱞ ᱛᱮ ᱵᱮᱨᱮᱞ ᱫᱟᱜ ᱛᱮᱦᱚᱸ ᱜᱟᱱᱚᱜᱼᱟ ᱢᱮᱱᱛᱮ᱾ ᱟᱢᱮᱢ ᱪᱮᱥᱴᱟ ᱟᱠᱟᱫᱟ? ᱢᱤᱫ ᱪᱷᱚᱴ ᱪᱮᱥᱴᱟ ᱠᱟᱛᱮ ᱧᱮᱞᱟᱜ ᱢᱮᱥᱮ, ᱡᱮ ᱥᱟᱹᱨᱤᱜᱮ ᱦᱟᱺᱰᱤ ᱵᱚᱫᱚᱞ ᱛᱮ ᱵᱮᱨᱮᱞ ᱫᱟᱜ ᱛᱮ ᱵᱚᱸᱜᱟ ᱵᱩᱨᱩ ᱞᱮᱠᱷᱟᱡ ᱥᱚᱢᱟᱡᱽ ᱨᱮ ᱠᱷᱚᱛᱤ ᱦᱩᱭᱩᱜᱼᱟ ᱥᱮ ᱵᱟᱹᱲᱤᱡ ᱦᱩᱭᱩᱜ ᱠᱟᱱᱟ ᱥᱮ ᱪᱮᱫ ᱦᱩᱭᱩᱜ ᱠᱟᱱᱟ, ᱚᱱᱟᱢ ᱧᱮᱞᱟ᱾ ᱟᱢ ᱫᱚ ᱮᱭᱥᱮ ᱟᱢᱟᱜ ᱦᱟᱺᱰᱤ ᱞᱳᱵᱷ ᱛᱮ ᱟᱢ ᱦᱚᱸᱢ ᱞᱟᱹᱭ ᱮᱫᱟ ᱦᱟᱺᱰᱤ ᱪᱚᱰᱚᱨ, ᱟᱨ ᱩᱱᱠᱩ ᱪᱚᱰᱚᱨ ᱪᱚᱰᱚᱨ ᱛᱮ ᱵᱟᱹᱲᱛᱤ ᱠᱟᱛᱮ ᱚᱱᱟ ᱧᱩ ᱠᱚ ᱮᱦᱚᱵ ᱮᱫᱟ, ᱟᱨ ᱢᱤᱫᱴᱮᱱ ᱢᱤᱫᱴᱮᱱ ᱡᱮᱱᱟᱨᱮᱥᱚᱱ ᱠᱚ ᱵᱚᱸᱜᱟ ᱛᱟᱞᱟᱜ ᱠᱟᱱ ᱫᱚ᱾ ᱛᱟᱦᱞᱮ ᱚᱱᱟ ᱫᱟᱭᱤᱛᱛᱚ, ᱚᱱᱟ ᱥᱚᱝᱥᱟᱨᱟᱜ ᱫᱟᱭᱤᱛᱛᱚ ᱟᱢᱟᱜ ᱠᱟᱱᱟ᱾ ᱱᱚᱣᱟ ᱯᱚᱨᱤᱥᱠᱟᱨ ᱟᱛᱳ ᱟᱛᱳ ᱱᱤᱛ ᱫᱚ ᱟᱵᱚ ᱵᱚ ᱨᱚᱲ ᱨᱟᱠᱟᱵ ᱢᱟ, ᱡᱮ ᱡᱟᱦᱟᱸᱭ ᱢᱟᱹᱡᱷᱤ ᱟᱛᱳ ᱨᱮ ᱥᱟᱯᱳᱨᱴ ᱮᱫᱟᱭ ᱦᱟᱺᱰᱤ, ᱩᱱᱤ ᱢᱟᱹᱡᱷᱤ ᱫᱚ ᱚᱱᱟ ᱟᱛᱳ ᱨᱮ ᱡᱟᱦᱟᱸ ᱛᱤᱱᱟᱹᱜ ᱚᱱᱟ ᱱᱮᱥᱟᱜᱨᱚᱥᱛᱚ ᱠᱟᱛᱮ ᱠᱚ ᱵᱚᱸᱜᱟ ᱛᱟᱞᱟᱜᱼᱟ, ᱩᱱᱤ ᱢᱟᱹᱡᱷᱤᱭᱟᱜ ᱫᱟᱭᱤᱛᱛᱚ ᱠᱟᱱᱟ ᱚᱱᱟ ᱥᱚᱝᱥᱟᱨ ᱧᱮᱞ᱾ ᱠᱟᱨᱚᱱ ᱦᱟᱺᱰᱤ ᱮ ᱥᱟᱯᱳᱨᱴ ᱮᱫ ᱫᱚᱭ᱾ ᱥᱟᱯᱳᱨᱴ ᱢᱮ, ᱟᱞᱮᱭᱟᱜ ᱫᱚ ᱚᱥᱩᱵᱤᱫᱷᱟ ᱵᱟᱹᱱᱩᱜᱼᱟ᱾ ᱢᱮᱱᱠᱷᱟᱱ ᱡᱟᱦᱟᱸᱭ ᱟᱛᱳ ᱨᱮᱜᱮ ᱚᱱᱟ ᱫᱩᱨᱜᱷᱚᱴᱚᱱᱟ ᱜᱷᱚᱴᱟᱜ ᱠᱟᱱᱟ, ᱚᱱᱠᱟ ᱧᱩ ᱠᱟᱛᱮ ᱠᱚ ᱵᱚᱸᱜᱟ ᱛᱟᱞᱟᱜ ᱠᱟᱱᱟ, ᱚᱱᱟ ᱚᱲᱟᱜ ᱨᱮᱱᱟᱜ ᱫᱟᱭᱤᱛᱛᱚ ᱦᱚᱸ ᱢᱟᱹᱡᱷᱤ ᱦᱟᱲᱟᱢᱮ ᱦᱟᱛᱟᱣ ᱢᱟᱭ᱾ ᱟᱨ ᱚᱱᱠᱟᱜᱮ ᱡᱟᱦᱟᱸᱭ ᱥᱚᱢᱟᱡᱽ ᱥᱩᱥᱟᱹᱨ ᱧᱩᱛᱩᱢ ᱛᱮ ᱱᱚᱣᱟ ᱠᱚ ᱨᱚᱲ ᱨᱟᱠᱟᱵ ᱮᱫᱟ, ᱦᱟᱺᱰᱤ ᱵᱚ ᱵᱟᱧᱪᱟᱣᱟ, ᱱᱩᱠᱩ ᱦᱚᱸᱵᱚ ᱢᱮᱛᱟ ᱠᱚᱣᱟ᱾ ᱩᱱᱠᱩ ᱠᱤᱪᱷᱩ ᱜᱟᱱ ᱚᱱᱮ ᱪᱮᱫ ᱛᱟᱭ ᱧᱩᱛᱩᱢ, ᱨᱟᱭᱱᱟᱛᱷ ᱦᱟᱸᱥᱫᱟ ᱥᱮ ᱪᱮᱫ, ᱩᱱᱠᱩ ᱤᱭᱩᱴᱩᱵᱟᱨ ᱠᱚᱧ ᱟᱸᱡᱚᱢ ᱵᱟᱲᱟ ᱟᱠᱟᱫ ᱠᱚᱣᱟ᱾ ᱛᱟᱨᱯᱚᱨ ᱩᱱᱠᱩ ᱢᱤᱫ ᱵᱟᱨᱭᱟ ᱯᱷᱟᱭᱴᱟᱨ ᱜᱨᱩᱯ ᱠᱚ ᱪᱮᱞᱮ ᱠᱚ, ᱦᱮᱸ, ᱟᱨᱦᱚᱸ ᱢᱤᱫ ᱵᱟᱨᱭᱟ ᱩᱱᱠᱩ ᱥᱟᱹᱨᱤ ᱫᱷᱚᱨᱚᱢ ᱟᱹᱭᱩᱨᱤᱭᱟᱹ ᱠᱚ᱾ ᱟᱫᱚ ᱱᱩᱠᱩ ᱴᱷᱮᱱ ᱤᱧᱟᱹᱜ ᱯᱚᱨᱤᱥᱠᱟᱨ ᱵᱟᱨᱛᱟ, ᱟᱞᱮᱭᱟᱜ ᱛᱟᱵᱚᱱ ᱚᱱᱟ ᱨᱮᱫᱚ᱾ ᱢᱮᱱᱠᱷᱟᱱ ᱱᱟᱦᱟᱜ ᱫᱚ ᱡᱮ ᱦᱟᱺᱰᱤ ᱟᱨ ᱯᱟᱹᱣᱨᱟᱹ ᱦᱟᱺᱰᱤ ᱯᱮ ᱵᱟᱧᱪᱟᱣ ᱠᱟᱫᱟ, ᱢᱮᱱᱠᱷᱟᱱ ᱱᱚᱣᱟ ᱥᱚᱢᱟᱡᱽ ᱦᱚᱲ ᱫᱚ ᱵᱟᱯᱮ ᱵᱟᱧᱪᱟᱣ ᱫᱟᱲᱮᱭᱟᱫᱮ᱾ ᱛᱟᱦᱞᱮ ᱥᱚᱢᱟᱡᱽ ᱨᱮ ᱟᱯᱮ ᱦᱟᱺᱰᱤ ᱯᱮ ᱵᱟᱧᱪᱟᱣᱮᱫ ᱠᱷᱟᱱ ᱱᱚᱣᱟ ᱥᱚᱝᱥᱟᱨ ᱦᱚᱸ ᱟᱯᱮ ᱜᱮ ᱵᱟᱧᱪᱟᱣ ᱦᱩᱭᱩᱜ ᱛᱟᱯᱮᱭᱟ᱾ ᱪᱮᱫᱟᱜ? ᱡᱮᱦᱮᱛᱩ ᱩᱱᱤ ᱦᱟᱺᱰᱤ ᱟᱨ ᱯᱟᱹᱣᱨᱟᱹ ᱧᱩ ᱛᱮᱜᱮ ᱵᱚᱸᱜᱟ ᱛᱟᱞᱟ ᱟᱠᱟᱱᱟ, ᱟᱯᱮ ᱢᱟ ᱦᱟᱺᱰᱤ ᱥᱟᱯᱳᱨᱴ ᱠᱟᱫᱟ ᱯᱮ᱾ ᱛᱟᱦᱞᱮ ᱩᱱᱤ ᱥᱚᱝᱥᱟᱨ ᱡᱚᱠᱷᱚᱱ ᱜᱮ ᱵᱚᱸᱜᱟ ᱛᱟᱞᱟ ᱟᱠᱟᱱᱟ ᱩᱱᱤ ᱦᱚᱲ, ᱛᱟᱦᱞᱮ ᱩᱱᱤ ᱟᱭᱳ ᱦᱚᱲ ᱫᱚ ᱪᱮᱫ ᱛᱮ ᱞᱟᱡ ᱟᱹᱥᱩᱞᱚᱜᱼᱟ? ᱛᱟᱦᱞᱮ ᱟᱯᱮ ᱜᱮ ᱟᱹᱥᱩᱞᱮ ᱯᱮ᱾ ᱟᱯᱮ ᱢᱟ ᱥᱚᱢᱟᱡᱽ ᱯᱮ ᱦᱟᱺᱰᱤ ᱯᱮ ᱥᱚᱢᱚᱨᱛᱷᱚᱱ ᱠᱟᱛᱮ ᱯᱮ ᱞᱟᱦᱟ ᱟᱠᱟᱱᱟ᱾ ᱦᱟᱺᱰᱤ ᱯᱮ ᱵᱟᱧᱪᱟᱣ ᱫᱟ, ᱵᱮᱥ ᱠᱟᱛᱷᱟ, ᱦᱟᱺᱰᱤ ᱵᱟᱧᱪᱟᱣ ᱯᱮ, ᱟᱞᱮ ᱞᱮᱱᱟ ᱫᱮᱱᱟ ᱵᱟᱹᱱᱩᱜ ᱛᱟᱞᱮᱭᱟ ᱚᱸᱰᱮ ᱫᱚ᱾ ᱠᱤᱱᱛᱩ ᱩᱱᱤ ᱥᱚᱝᱥᱟᱨ ᱡᱟᱦᱟᱸ ᱨᱮᱜᱮ ᱚᱸᱰᱮ ᱵᱚᱸᱜᱟ ᱛᱟᱞᱟ ᱟᱠᱟᱱᱟᱭ, ᱩᱱᱤᱭᱟᱜ ᱥᱚᱝᱥᱟᱨ ᱦᱚᱸ ᱧᱮᱞ ᱦᱩᱭᱩᱜ ᱛᱟᱯᱮᱭᱟ᱾ ᱚᱸᱰᱮ ᱫᱚ ᱟᱞᱚᱯᱮ ᱞᱟᱹᱭᱟ ᱡᱮ ᱟᱞᱮ ᱫᱚ ᱵᱮᱥᱤ ᱵᱟᱹᱲᱛᱤ ᱵᱟᱞᱮ ᱧᱩ ᱞᱮ, ᱵᱟᱞᱮ ᱞᱟᱹᱭ ᱠᱟᱫᱟ, ᱚᱱᱟ ᱠᱟᱛᱷᱟ ᱫᱚ ᱵᱟᱝ ᱪᱟᱞᱟᱜᱼᱟ ᱚᱸᱰᱮ᱾ ᱦᱳᱭ, ᱦᱟᱺᱰᱤ ᱪᱟᱵᱟᱜᱼᱟ ᱟᱨ ᱵᱟᱠᱷᱟᱡ ᱦᱟᱺᱰᱤ ᱵᱟᱧᱪᱟᱜᱼᱟ, ᱱᱚᱣᱟ ᱡᱟᱭᱜᱟ ᱨᱮᱜᱮ ᱢᱮᱱᱟᱜ ᱞᱮᱭᱟ ᱟᱞᱮ᱾ ᱟᱯᱮ ᱦᱚᱸ ᱚᱱᱟ ᱡᱟᱭᱜᱟ ᱨᱮ ᱛᱟᱦᱮᱱ᱾ ᱟᱪᱪᱷᱟ, ᱥᱮᱸᱜᱮᱞ ᱥᱚᱢᱵᱚᱫᱟᱭ ᱜᱚᱢᱠᱮ, ᱟᱹᱵᱤᱱ ᱵᱤᱱ ᱨᱚᱲ ᱠᱷᱟᱱ ᱨᱚᱲ ᱫᱟᱲᱮᱭᱟᱜᱼᱟ ᱵᱤᱱ, ᱟᱹᱞᱤᱧ ᱯᱚᱨᱮ ᱞᱤᱧ ᱨᱚᱲᱟ ᱢᱤᱫ ᱵᱟᱨ ᱠᱟᱛᱷᱟ᱾ ᱢᱟ ᱟᱫᱚ ᱨᱚᱲ ᱵᱤᱱ, ᱥᱮᱸᱜᱮᱞ ᱥᱚᱢᱵᱚᱫᱟᱭ ᱜᱚᱢᱠᱮ᱾ ᱜᱟᱞᱛᱤ ᱛᱮ ᱢᱟᱭᱤᱠ ᱠᱷᱩᱞᱟᱹᱣ ᱞᱮᱱᱟ, ᱡᱚᱦᱟᱨ ᱜᱮ ᱵᱟᱵᱟ᱾ ᱦᱳᱭ, ᱟᱫᱚ ᱦᱚᱸᱜᱼᱚ ᱱᱚᱣᱟ ᱠᱟᱛᱷᱟ ᱟᱵᱚ ᱦᱚᱸ ᱨᱚᱲ ᱮᱦᱚᱵ ᱦᱩᱭᱩᱜᱼᱟ᱾ ᱠᱟᱨᱚᱱ ᱟᱵᱚ ᱵᱟᱵᱚ ᱨᱚᱲᱮᱫ ᱛᱮ, ᱟᱵᱚᱣᱟᱜ ᱨᱚᱲ ᱵᱟᱝ ᱦᱩᱭᱩᱜ ᱠᱟᱱᱛᱮ ᱴᱷᱤᱠ ᱴᱷᱟᱠ, ᱩᱱᱠᱩ ᱱᱤᱛ ᱦᱚᱸ ᱚᱱᱟ ᱥᱟᱹᱨᱤᱜᱮ ᱦᱟᱺᱰᱤ ᱫᱚ ᱟᱫᱚ ᱱᱤᱭᱟᱹ ᱟᱫᱷᱩᱱᱤᱠ ᱡᱩᱜᱽ ᱨᱮᱫᱚ ᱠᱳᱭ ᱞᱟᱹᱠᱛᱤ ᱵᱟᱹᱱᱩᱜᱼᱟ᱾ ᱱᱤᱭᱟᱹ ᱟᱫᱷᱩᱱᱤᱠ ᱥᱚᱢᱟᱡᱽ ᱵᱮᱵᱚᱥᱛᱷᱟ ᱨᱮᱫᱚ ᱱᱤᱛᱚᱜ ᱫᱚ ᱡᱟᱦᱟᱸ ᱫᱚᱨᱠᱟᱨ, ᱟᱵᱚ ᱩᱱᱱᱚᱛᱚ ᱥᱚᱢᱟᱡᱽ ᱵᱮᱵᱚᱥᱛᱷᱟ ᱨᱮ ᱞᱟᱦᱟ ᱦᱩᱭᱩᱜᱼᱟ᱾ ᱟᱵᱚᱨᱮᱱ ᱜᱤᱫᱽᱨᱟᱹ ᱯᱤᱫᱽᱨᱟᱹ ᱟᱹᱰᱤ ᱞᱟᱦᱟ ᱩᱭᱦᱟᱹᱨ ᱦᱩᱭᱩᱜᱼᱟ᱾ ᱪᱮᱫ ᱛᱮᱠᱚ ᱟᱹᱥᱩᱞᱚᱜᱼᱟ? ᱦᱟᱺᱰᱤ ᱛᱮᱜᱮ ᱥᱮ ᱪᱮᱫ? ᱱᱚᱠᱨᱤ ᱪᱟᱹᱠᱨᱤ ᱵᱟᱝ ᱫᱚᱨᱠᱟᱨᱚᱜᱼᱟ? ᱚᱨᱛᱷᱟᱛ ᱟᱵᱚᱣᱟᱜ ᱥᱚᱢᱟᱡᱽ ᱵᱮᱵᱚᱥᱛᱷᱟ ᱨᱮ ᱱᱤᱛᱚᱜ ᱞᱟᱦᱟ ᱡᱟᱦᱟᱸ ᱡᱩᱜᱽ ᱨᱮ ᱠᱟᱹᱢᱤ ᱠᱟᱫᱟ ᱠᱚ ᱩᱱᱠᱩ ᱢᱟᱨᱮ ᱢᱟᱹᱡᱷᱤ, ᱩᱱᱠᱩᱣᱟᱜ ᱵᱤᱪᱟᱹᱨ ᱵᱚ ᱞᱟᱦᱟ ᱵᱚᱫᱚᱞᱟ᱾ ᱵᱤᱪᱟᱹᱨ ᱵᱚᱫᱚᱞ ᱠᱟᱛᱮ ᱵᱚ ᱢᱮᱛᱟ ᱠᱚᱣᱟ ᱡᱮ, "ᱫᱮᱞᱟ ᱵᱚᱭᱦᱟ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱵᱚ ᱵᱟᱧᱪᱟᱣᱟ, ᱟᱵᱚ ᱵᱚ ᱞᱟᱦᱟᱜᱼᱟ ᱮᱴᱟᱜ ᱥᱚᱢᱟᱡᱽ ᱨᱮᱱ ᱦᱚᱲ ᱞᱮᱠᱟ, ᱮᱴᱟᱜ ᱪᱷᱟᱹᱛᱤᱠ ᱡᱟᱹᱛᱤ ᱡᱮᱢᱚᱱ ᱠᱚ ᱞᱟᱦᱟ ᱟᱠᱟᱱᱟ, ᱚᱱᱠᱟ ᱟᱵᱚ ᱦᱚᱸ ᱨᱟᱦᱟ ᱦᱩᱭᱩᱜᱼᱟ᱾ ᱠᱟᱨᱚᱱ ᱛᱮᱦᱮᱧ ᱟᱢ ᱡᱩᱫᱤ ᱵᱟᱝ ᱮᱢ ᱵᱤᱪᱟᱹᱨᱟ, ᱟᱫᱚ ᱛᱤᱥᱮᱢ ᱵᱤᱪᱟᱹᱨᱟ? ᱟᱨ ᱵᱤᱪᱟᱹᱨᱟᱢ ᱛᱤᱥ? ᱟᱢᱨᱮᱱ ᱜᱤᱫᱽᱨᱟᱹ ᱯᱤᱫᱽᱨᱟᱹ ᱚᱲᱟᱜ ᱦᱚᱲ ᱡᱮᱛᱮ ᱫᱚᱠᱚ ᱟᱫᱚᱜᱼᱟ, ᱱᱤᱛ ᱦᱚᱸ ᱡᱩᱫᱤ ᱵᱟᱝ ᱮᱢ ᱵᱤᱪᱟᱹᱨᱟ᱾ ᱛᱚ ᱤᱧᱟᱹᱜ ᱢᱮᱱ ᱫᱚ, ᱡᱟᱦᱟᱸ ᱛᱤᱱᱟᱹᱜ ᱟᱵᱚᱨᱮᱱ ᱠᱟᱨᱭᱟᱠᱚᱨᱛᱟ ᱢᱮᱱᱟᱜ ᱵᱚᱱᱟ, ᱟᱵᱚ ᱩᱭᱦᱟᱹᱨ ᱢᱟᱵᱚ ᱡᱮ ᱱᱚᱣᱟ ᱥᱚᱢᱟᱡᱽ ᱫᱚ ᱜᱚᱡ ᱴᱷᱤᱠ ᱠᱟᱱᱟ᱾ ᱱᱚᱣᱟ ᱥᱚᱢᱟᱡᱽ ᱨᱮᱱ ᱚᱠᱚᱭ ᱦᱚᱸ ᱟᱫᱚ ᱵᱟᱠᱚ ᱵᱤᱪᱟᱹᱨ, ᱵᱟᱠᱚ ᱞᱟᱦᱟ ᱫᱟᱲᱮᱭᱟᱜᱼᱟ, ᱱᱟᱣᱟ ᱨᱚᱠᱚᱢ ᱵᱷᱟᱵᱮ ᱵᱟᱠᱚ ᱵᱤᱪᱟᱹᱨ ᱫᱟᱲᱮᱭᱟᱜᱼᱟ, ᱮᱠᱢᱟᱛᱨᱚ ᱟᱵᱚᱭᱤᱡ ᱡᱤᱣᱮᱫ ᱵᱚᱸᱜᱟ ᱪᱷᱟᱲᱟ᱾ ᱟᱨ ᱡᱤᱣᱮᱫ ᱵᱚᱸᱜᱟ ᱢᱮᱱᱟᱭ ᱠᱷᱟᱹᱛᱤᱨ ᱛᱮᱜᱮ ᱱᱚᱣᱟ ᱥᱚᱢᱵᱷᱚᱵ᱾ ᱩᱱᱤ ᱜᱚᱢᱠᱮ ᱜᱮ ᱫᱟᱲᱮᱭᱟᱜᱼᱟᱭ ᱱᱚᱣᱟ ᱥᱚᱢᱟᱡᱽ ᱨᱮ ᱟᱢᱩᱞ ᱯᱚᱨᱤᱵᱚᱨᱛᱚᱱ ᱟᱹᱜᱩ ᱫᱟᱲᱮᱭᱟᱜᱼᱟᱭ, ᱟᱨ ᱵᱟᱹᱠᱤ ᱚᱠᱚᱭ ᱦᱚᱸ ᱵᱟᱹᱱᱩᱜ ᱠᱚᱣᱟ᱾ ᱟᱵᱚ ᱟᱹᱰᱤ ᱜᱟᱱ ᱠᱷᱮᱛᱨᱮ ᱵᱚ ᱜᱩᱨᱩ ᱜᱚᱢᱠᱮ ᱵᱚ ᱧᱩᱢ ᱟᱠᱟᱫᱮᱭᱟ, ᱞᱟᱦᱟ ᱟᱠᱟᱫᱮᱭᱟ ᱵᱚ, ᱢᱮᱱᱠᱷᱟᱱ ᱩᱠᱩᱨ ᱜᱩᱨᱩ ᱜᱚᱢᱠᱮ ᱚᱱᱠᱟᱱᱟᱜ ᱛᱷᱤᱭᱳᱨᱤ ᱦᱚᱸ ᱵᱟᱹᱧ ᱧᱮᱞ ᱧᱟᱢ ᱟᱠᱟᱫᱟ ᱡᱮ ᱥᱚᱢᱟᱡᱽ ᱮ ᱯᱚᱨᱤᱵᱚᱨᱛᱚᱱ ᱫᱟᱲᱮᱭᱟᱜᱼᱟᱭ ᱢᱮᱱᱛᱮ᱾ ᱟᱭᱟᱜ ᱢᱤᱫ ᱵᱟᱨ ᱠᱟᱛᱷᱟ ᱡᱟᱦᱟᱸ ᱵᱟᱨᱛᱟ ᱠᱚᱭ ᱥᱟᱢᱟᱝ ᱠᱟᱫᱟᱭ, ᱚᱱᱟ ᱛᱮᱫᱚ ᱟᱢᱩᱞ ᱯᱚᱨᱤᱵᱚᱨᱛᱚᱱ ᱢᱟ ᱱᱤᱛ ᱦᱚᱸ ᱵᱟᱭ ᱦᱮᱡ ᱮᱱᱟ ᱥᱚᱢᱟᱡᱟᱜ᱾ ᱱᱚᱣᱟ ᱵᱚ ᱧᱮᱞ ᱠᱮᱫ ᱜᱮᱭᱟ, ᱥᱩᱫᱷᱩ ᱪᱤᱠᱤ ᱛᱮᱫᱚ ᱥᱚᱢᱟᱡᱽ ᱫᱚ ᱵᱟᱭ ᱵᱚᱫᱚᱞᱚᱜᱼᱟᱭ ᱥᱮ᱾ ᱪᱤᱠᱤ ᱛᱮᱭᱟᱨ ᱠᱟᱜ ᱵᱚᱱᱟᱭ, ᱴᱷᱤᱠ ᱜᱮᱭᱟ, ᱟᱹᱰᱤ ᱥᱟᱨᱦᱟᱣ ᱜᱚᱢᱠᱮ, ᱢᱮᱱᱠᱷᱟᱱ ᱩᱠᱩᱨ ᱟᱨ ᱥᱮᱨᱚᱠᱚᱢ ᱢᱤᱫᱴᱮᱱ ᱵᱟᱨᱛᱟᱭ ᱮᱢ ᱟᱠᱟᱫᱟᱭ ᱥᱚᱢᱟᱡᱽ ᱴᱷᱮᱱ, ᱡᱟᱦᱟᱸ ᱵᱟᱨᱛᱟ ᱛᱮ ᱥᱚᱢᱟᱡᱟᱜ ᱢᱤᱫᱴᱮᱱ ᱟᱢᱩᱞ ᱱᱚᱣᱟ ᱥᱚᱢᱟᱡᱽ ᱱᱤᱛᱚᱜ ᱡᱟᱦᱟᱸ ᱞᱮᱠᱟ ᱢᱮᱱᱟᱜ ᱛᱟᱵᱚᱱᱟ, ᱜᱚᱨᱚᱵᱽ ᱨᱮᱱᱟᱜ ᱞᱮᱠᱟ ᱛᱮᱫᱚ ᱪᱮᱫ ᱜᱮ ᱵᱟᱹᱱᱩᱜᱼᱟ᱾ ᱟᱵᱚᱱᱟᱜ ᱱᱚᱣᱟ ᱥᱚᱥᱟᱥᱚᱱ ᱵᱮᱵᱚᱥᱛᱷᱟ ᱪᱮᱛᱟᱱ ᱨᱮᱦᱚᱸ ᱟᱵᱚ ᱟᱹᱰᱤ ᱜᱚᱨᱚᱵᱽ ᱟᱨ ᱢᱤᱫᱴᱮᱱ ᱨᱟᱹᱥᱠᱟᱹ ᱵᱚ ᱥᱚᱫᱚᱨᱟ᱾ ᱢᱮᱱᱠᱷᱟᱱ ᱱᱤᱛᱚᱜ ᱱᱚᱣᱟ ᱥᱚᱥᱟᱥᱚᱱ ᱵᱮᱵᱚᱥᱛᱷᱟ ᱧᱩᱛᱩᱢ ᱛᱮ ᱡᱟᱦᱟᱸ ᱥᱟᱶᱛᱟ ᱨᱮ ᱪᱟᱞᱟᱜ ᱠᱟᱱᱟ, ᱟᱵᱚ ᱥᱟᱶᱛᱟ ᱨᱮᱱ ᱛᱤᱨᱞᱟᱹ ᱠᱚ ᱥᱚᱢᱟᱡᱽ ᱨᱮ ᱱᱚᱝᱠᱟᱱᱟᱜ ᱠᱤᱪᱷᱩ ᱪᱤᱛᱟᱹᱨ ᱧᱮᱞᱚᱜᱚᱜ ᱠᱟᱱᱟ, ᱡᱟᱦᱟᱸᱭ ᱫᱚ ᱱᱩᱠᱩ ᱫᱚ ᱟᱹᱰᱤ ᱥᱟᱥᱮᱛ ᱟᱨ ᱦᱟᱨᱠᱮᱛ ᱨᱮ ᱱᱚᱣᱟ ᱥᱚᱢᱟᱡᱽ ᱨᱮ ᱢᱟᱱᱮ ᱟᱲᱟᱜ ᱜᱤᱰᱤ ᱢᱮᱱᱟᱜ ᱠᱚᱣᱟ᱾ ᱱᱩᱠᱩ ᱞᱟᱹᱜᱤᱫ ᱛᱮ ᱥᱚᱢᱟᱡᱽ ᱥᱟᱶᱛᱟ ᱪᱮᱫ ᱦᱚᱸ ᱜᱮ ᱵᱟᱭ ᱩᱭᱦᱟᱹᱨᱚᱜ ᱠᱟᱱᱟ᱾ ᱟᱨ ᱪᱮᱫᱟᱜ ᱥᱮ ᱱᱩᱠᱩ ᱟᱵᱚᱨᱮᱱ ᱟᱹᱛᱩ ᱨᱮᱱ ᱢᱟᱹᱡᱷᱤ ᱡᱟᱦᱟᱸᱭ ᱵᱚ ᱢᱮᱛᱟ ᱠᱚᱣᱟ, ᱠᱷᱟᱢ ᱠᱷᱩᱱᱴᱤ ᱠᱟᱱᱟ ᱠᱚ᱾ ᱠᱤᱪᱷᱩ ᱦᱚᱲ ᱫᱚᱠᱚ ᱞᱟᱹᱭᱟ ᱱᱩᱠᱩ ᱫᱚ ᱥᱩᱯᱨᱤᱢ ᱠᱳᱨᱴ ᱨᱮᱱ ᱡᱟᱡᱽ ᱞᱮᱠᱟ ᱯᱟᱣᱟᱨ ᱛᱟᱠᱚ᱾ ᱛᱚ ᱱᱩᱜᱼᱩ ᱱᱩᱠᱩ ᱢᱟᱹᱡᱷᱤ ᱠᱚ ᱟᱵᱚ ᱟᱹᱛᱩ ᱫᱤᱥᱚᱢ ᱨᱮ, ᱮᱠᱡᱟᱢᱯᱮᱞ ᱞᱮᱠᱟᱛᱮ ᱟᱹᱰᱤ ᱩᱛᱟᱹᱨ ᱜᱮ ᱱᱤᱛᱚᱜ ᱩᱫᱟᱦᱚᱨᱚᱱ ᱥᱟᱶᱛᱟ ᱛᱟᱞᱟᱨᱮ ᱢᱮᱱᱟᱜᱼᱟ᱾ ᱱᱩᱠᱩ ᱥᱟᱶᱛᱟ ᱨᱮᱱ ᱛᱤᱨᱞᱟᱹ ᱠᱚ ᱪᱮᱫ ᱞᱮᱠᱟᱱᱟᱜ ᱢᱟᱹᱱ ᱟᱨ ᱵᱤᱪᱟᱹᱨ ᱠᱚ ᱮᱢ ᱫᱟᱲᱮ ᱟᱠᱟᱫ ᱠᱚᱣᱟ᱾ ᱱᱤᱛᱚᱜ ᱥᱳᱥᱟᱞ ᱢᱤᱰᱤᱭᱟ ᱨᱮ ᱢᱤᱫ ᱜᱷᱚᱴᱚᱱᱟ ᱡᱟᱦᱟᱸ ᱧᱮᱞᱚᱜᱚᱜ ᱠᱟᱱᱟ, ᱥᱟᱶᱛᱟ ᱨᱮ ᱳᱰᱤᱥᱟ ᱨᱮᱱᱟᱜ ᱜᱷᱚᱴᱚᱱᱟ, ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱵᱟᱯᱞᱟ ᱟᱠᱟᱱ ᱛᱟᱦᱮᱱᱮ, ᱵᱟᱯᱞᱟ ᱠᱟᱛᱮ ᱜᱤᱫᱽᱨᱟᱹ ᱦᱚᱸ ᱢᱤᱫ ᱢᱮᱱᱟᱭ ᱛᱟᱭᱟ᱾ ᱥᱟᱶᱛᱟ ᱛᱟᱞᱟᱨᱮ ᱩᱱᱤᱭᱟᱜ ᱪᱷᱩᱛ ᱪᱷᱟᱹᱴᱭᱟᱹᱨ ᱥᱟᱱᱟᱢᱟᱜ ᱦᱩᱭ ᱠᱟᱱᱟ᱾ ᱛᱚ ᱱᱤᱛᱚᱜ ᱚᱱᱟ ᱯᱚᱨᱤᱵᱟᱨ ᱨᱮᱱ ᱦᱚᱲ ᱡᱟᱦᱟᱸ ᱞᱮᱠᱟᱱᱟᱜ ᱠᱟᱛᱷᱟ ᱥᱟᱶᱛᱟ ᱛᱟᱞᱟ ᱨᱮᱠᱚ ᱨᱚᱲᱮᱫᱼᱟ, ᱱᱚᱣᱟ ᱵᱟᱠᱷᱨᱟᱛᱮ ᱱᱚᱣᱟ ᱥᱚᱢᱟᱡᱽ ᱪᱮᱫ ᱦᱚᱸ ᱱᱤᱛᱚᱜ ᱫᱷᱟᱹᱵᱤᱡ ᱛᱮ ᱛᱩᱞᱟᱹᱡᱚᱠᱷᱟ ᱟᱨ ᱵᱤᱪᱟᱹᱨ ᱨᱮᱱᱟᱜ ᱪᱮᱫ ᱜᱮ ᱵᱟᱭ ᱵᱤᱪᱟᱹᱨ ᱫᱟᱲᱮᱭᱟᱜ ᱠᱟᱱᱟ᱾ ᱦᱮᱞᱳ, ᱦᱮᱞᱳ᱾ ᱦᱮᱸ, ᱡᱚᱦᱟᱨ, ᱡᱚᱦᱟᱨ᱾ ᱦᱮᱞᱳ ᱜᱚᱝᱠᱮ᱾ ᱦᱮᱸ, ᱢᱚᱫᱚᱱ ᱢᱩᱨᱢᱩ ᱜᱚᱝᱠᱮ, ᱟᱸᱡᱚᱢᱚᱜ ᱠᱟᱱᱟ? ᱟᱸᱡᱚᱢᱚᱜ ᱠᱟᱱᱟ? ᱦᱮᱞᱳ᱾ ᱦᱮᱸ ᱜᱚᱝᱠᱮ, ᱟᱸᱡᱚᱢᱚᱜ ᱠᱟᱱᱟ᱾ ᱥᱩᱵᱷᱟᱥ ᱜᱚᱝᱠᱮ ᱨᱚᱲ ᱮᱫᱟᱭ ᱱᱤᱛ ᱫᱚ᱾ ᱢᱚᱫᱚᱱ ᱢᱳᱦᱚᱱ ᱜᱚᱝᱠᱮ, ᱥᱩᱵᱷᱟᱥ ᱜᱚᱝᱠᱮ ᱨᱚᱲ ᱯᱩᱨᱟᱹᱣ ᱞᱮᱠᱷᱟᱱ ᱟᱹᱵᱤᱱ ᱵᱤᱱ ᱨᱚᱲᱟ᱾ ᱦᱮᱞᱳ᱾ ᱞᱟᱹᱭ ᱫᱟᱞᱤᱧ ᱥᱩᱵᱷᱟᱥ ᱜᱚᱝᱠᱮ ᱨᱚᱲ ᱮᱫᱟᱭ, ᱩᱱᱤᱭᱟᱜ ᱨᱚᱲ ᱯᱩᱨᱟᱹᱣ ᱠᱟᱛᱮ ᱟᱹᱵᱤᱱ ᱵᱤᱱ ᱨᱚᱲ ᱢᱟ᱾ ᱦᱮᱸ, ᱥᱩᱵᱷᱟᱥ ᱜᱚᱝᱠᱮ, ᱟᱹᱵᱤᱱ ᱨᱚᱲ ᱯᱩᱨᱟᱹᱣ ᱵᱤᱱ᱾ ᱟᱫᱚ ᱟᱵᱚᱨᱮᱱ ᱡᱟᱦᱟᱸᱭ ᱱᱩᱠᱩ ᱢᱟᱹᱡᱷᱤ ᱵᱟᱵᱟ ᱛᱟᱠᱚ ᱢᱮᱱᱟᱜ ᱠᱚ, ᱛᱚ ᱱᱩᱠᱩ ᱥᱚᱢᱟᱡᱽ ᱛᱟᱞᱟᱨᱮ ᱱᱚᱜᱼᱚ ᱱᱚᱝᱠᱟᱱᱟᱜ ᱢᱟᱱᱮ ᱥᱟᱢᱟᱡᱤᱠ ᱠᱨᱤᱭᱟ ᱠᱚᱞᱟᱯ ᱠᱚᱦᱚᱸ ᱱᱚᱝᱠᱟ ᱫᱟᱢ ᱰᱟᱦᱮ ᱠᱟᱛᱮ ᱠᱚ ᱫᱚᱦᱚ ᱟᱠᱟᱫᱟ, ᱡᱟᱦᱟᱸ ᱠᱷᱟᱹᱛᱤᱨ ᱛᱮ ᱱᱚᱣᱟ ᱥᱚᱢᱟᱡᱽ ᱨᱮᱱ ᱛᱤᱨᱞᱟᱹ ᱠᱚ ᱡᱟᱦᱟᱸ ᱱᱮᱭ ᱧᱟᱢ ᱛᱟᱠᱚ, ᱡᱟᱦᱟᱸ ᱵᱤᱪᱟᱹᱨ ᱧᱟᱢ ᱛᱟᱠᱚ, ᱚᱱᱟ ᱠᱚ ᱵᱟᱭ ᱧᱟᱢᱮᱜᱼᱟ᱾ ᱛᱚ ᱱᱚᱜᱼᱚ ᱱᱚᱝᱠᱟᱱᱟᱜ ᱯᱚᱨᱤᱥᱛᱷᱤᱛᱤ ᱟᱵᱚ ᱥᱚᱢᱟᱡᱽ, ᱱᱚᱣᱟ ᱥᱚᱢᱟᱡᱽ ᱞᱟᱹᱭᱛᱮ ᱟᱵᱚ ᱚᱠᱟ ᱞᱮᱠᱟᱛᱮ ᱵᱚ ᱜᱚᱨᱚᱵᱚᱜᱼᱟ? ᱵᱟᱸᱠᱩᱲᱟ ᱨᱮᱱᱟᱜ ᱡᱟᱦᱟᱸ ᱚᱱᱠᱟᱱᱟᱜ ᱜᱮ ᱢᱤᱫ ᱩᱫᱟᱦᱚᱨᱚᱱ, ᱥᱚᱨᱢᱤᱞᱟ ᱦᱟᱸᱥᱫᱟ ᱦᱮᱢᱵᱨᱚᱢ᱾ ᱛᱚ ᱱᱚᱝᱠᱟᱱᱟᱜ ᱛᱤᱱᱟᱹᱜ ᱮᱠᱡᱟᱢᱯᱮᱞ ᱢᱮᱱᱟᱜᱼᱟ ᱱᱚᱣᱟ ᱥᱟᱶᱛᱟ ᱛᱟᱞᱟᱨᱮ? ᱢᱮᱱᱠᱷᱟᱱ ᱱᱩᱠᱩ ᱢᱟᱹᱡᱷᱤ ᱯᱟᱨᱜᱟᱱᱟ ᱧᱩᱛᱩᱢ ᱛᱮ ᱢᱟᱨᱟᱝ ᱢᱟᱨᱟᱝ ᱥᱚᱝᱜᱚᱴᱷᱚᱱ ᱵᱮᱱᱟᱣ ᱠᱟᱛᱮ ᱱᱚᱣᱟ ᱨᱮᱱᱟᱜ ᱠᱳᱱᱳ ᱥᱚᱢᱟᱫᱷᱟᱱ ᱱᱤᱛᱚᱜ ᱫᱷᱟᱹᱵᱤᱡ ᱛᱮ ᱥᱚᱢᱟᱡᱽ ᱛᱟᱞᱟᱨᱮ ᱵᱟᱝ ᱠᱚ ᱫᱮᱠᱷᱟᱣ ᱫᱟᱲᱮᱭᱟᱜ ᱠᱟᱱᱟ᱾ ᱥᱚᱢᱟᱡᱽ ᱛᱟᱞᱟ ᱰᱟᱹᱱ ᱧᱩᱛᱩᱢ ᱛᱮ ᱱᱚᱝᱠᱟ ᱛᱤᱱᱟᱹᱜ ᱦᱚᱲ ᱦᱟᱥᱟ ᱡᱟᱭᱜᱟ ᱠᱚ ᱵᱷᱤᱴᱟᱹ, ᱢᱟᱱᱮ ᱵᱩᱠᱟᱹ ᱛᱚᱯᱟ ᱵᱷᱤᱴᱟᱹ ᱠᱚ ᱪᱷᱟᱰᱟᱣ ᱟᱠᱟᱱᱟ᱾ ᱱᱚᱣᱟ ᱠᱚ ᱟᱵᱚ ᱵᱚ ᱠᱷᱚᱸᱫᱽᱨᱚᱸᱫᱽ ᱞᱮᱠᱷᱟᱱ ᱟᱹᱰᱤ ᱟᱭᱢᱟ ᱜᱮ ᱢᱮᱱᱟᱜᱼᱟ᱾ ᱢᱮᱱᱠᱷᱟᱱ ᱱᱚᱣᱟ ᱥᱚᱝᱜᱚᱴᱷᱚᱱ ᱥᱮ ᱱᱚᱣᱟ ᱥᱟᱶᱛᱟ ᱧᱩᱛᱩᱢ, ᱥᱚᱥᱟᱥᱚᱱ ᱵᱮᱵᱚᱥᱛᱷᱟ ᱧᱩᱛᱩᱢ ᱛᱮ ᱱᱚᱣᱟ ᱠᱚᱨᱮᱱᱟᱜ ᱪᱮᱫ ᱦᱚᱸ ᱵᱤᱪᱟᱹᱨ ᱜᱮ ᱵᱟᱭ ᱠᱞᱤᱭᱟᱨ ᱥᱟᱺᱦᱤᱡ ᱦᱩᱭ ᱟᱠᱟᱱᱟ᱾ ᱛᱚ ᱱᱚᱜᱼᱚ ᱱᱚᱝᱠᱟᱱᱟᱜ ᱥᱚᱢᱟᱡᱽ ᱛᱟᱵᱚ᱾ ᱟᱫᱚ ᱥᱟᱹᱨᱤ ᱩᱛᱟᱹᱨ ᱛᱮ ᱟᱯᱱᱟᱨᱟᱜ ᱱᱚᱡᱚᱨ ᱛᱮ ᱟᱵᱚ ᱜᱚᱢᱠᱮ ᱡᱟᱦᱟᱸ ᱠᱟᱛᱷᱟᱭ ᱢᱮᱱᱫᱟ, ᱱᱚᱣᱟ ᱥᱚᱢᱟᱡᱽ ᱫᱚ ᱜᱚᱡ ᱟᱠᱟᱱᱟ, ᱱᱚᱣᱟ ᱥᱮᱱᱥᱞᱮᱥ ᱢᱤᱫᱴᱮᱱ ᱥᱚᱢᱟᱡᱽ ᱠᱟᱱᱟ᱾ ᱱᱚᱰᱮ ᱠᱳᱱᱳ ᱢᱟᱱ ᱤᱡᱽᱡᱚᱛ ᱱᱤᱛᱚᱜ ᱱᱚᱣᱟ ᱥᱚᱢᱟᱡᱽ ᱛᱟᱞᱟᱨᱮ ᱵᱤᱪᱟᱹᱨ ᱞᱮᱠᱟᱱᱟᱜ ᱫᱟᱲᱮ ᱜᱮ ᱵᱟᱹᱱᱩᱜᱼᱟ᱾ ᱛᱚ ᱱᱚᱣᱟ ᱥᱚᱢᱟᱡᱽ ᱥᱩᱫᱷᱟᱹᱨ ᱞᱟᱹᱜᱤᱫ ᱛᱮ ᱟᱵᱚᱨᱮᱱ ᱱᱩᱠᱩ ᱢᱟᱹᱡᱷᱤ ᱵᱟᱵᱟ ᱵᱚᱫᱚᱞ ᱠᱚᱨᱮᱱᱟᱜ ᱥᱮ ᱪᱮᱸᱜᱷᱟᱣ ᱠᱚᱨᱮᱱᱟᱜ ᱡᱟᱦᱟᱸ ᱠᱟᱹᱢᱤ ᱱᱚᱣᱟ ᱥᱟᱶᱛᱟ ᱛᱟᱞᱟᱨᱮ ᱡᱩᱫᱤ ᱵᱟᱭ ᱦᱩᱭᱩᱜᱼᱟ, ᱱᱚᱣᱟ ᱥᱚᱢᱟᱡᱽ ᱫᱚ ᱥᱟᱹᱨᱤᱜᱮ ᱮᱠᱫᱚᱢ ᱟᱹᱰᱤ ᱡᱚᱜᱷᱚᱱᱱᱚ ᱟᱨ ᱱᱚᱨᱫᱚᱢᱟ ᱞᱮᱠᱟᱱᱟᱜ ᱡᱟᱭᱜᱟ ᱨᱮᱜᱮ ᱯᱚᱨᱤᱱᱚᱛᱚᱜᱼᱟ᱾ ᱛᱚ ᱱᱤᱱᱟᱹᱜ ᱜᱟᱱ ᱜᱮ ᱠᱟᱛᱷᱟ ᱢᱟ, ᱥᱟᱱᱟᱢ ᱠᱚ ᱫᱚᱦᱲᱟ ᱛᱮ ᱡᱚᱦᱟᱨ ᱪᱟᱞ ᱠᱟᱛᱮ ᱤᱧᱟᱹᱜ ᱠᱟᱛᱷᱟ ᱱᱚᱰᱮᱧ ᱡᱤᱨᱟᱹᱣ ᱠᱮᱫᱟ᱾ ᱟᱹᱰᱤ ᱥᱟᱨᱦᱟᱣ ᱥᱩᱵᱷᱟᱥ ᱜᱚᱢᱠᱮᱭᱟᱜ ᱵᱤᱪᱟᱹᱨ ᱞᱮᱠᱟᱛᱮ ᱡᱟᱦᱟᱸ ᱠᱚᱭ ᱨᱟᱠᱟᱵ ᱠᱮᱫᱟᱭ᱾ ᱟᱪᱪᱷᱟ, ᱱᱤᱛ ᱫᱚ ᱢᱚᱫᱚᱱ ᱢᱩᱨᱢᱩ ᱜᱚᱢᱠᱮ, ᱟᱹᱵᱤᱱ ᱵᱤᱱ ᱢᱟᱭᱤᱠ ᱵᱤᱱ ᱠᱷᱩᱞᱟᱹᱣ ᱞᱮᱫᱟ, ᱢᱟ ᱟᱹᱵᱤᱱᱟᱜ ᱵᱤᱪᱟᱹᱨ ᱱᱤᱛ ᱫᱚ ᱨᱤᱯᱳᱨᱴ ᱞᱮᱠᱟᱛᱮ ᱥᱚᱫᱚᱨ ᱵᱤᱱ᱾ ᱢᱚᱫᱚᱱ ᱢᱩᱨᱢᱩ ᱜᱚᱢᱠᱮ, ᱟᱸᱡᱚᱢᱮᱫ ᱫᱚᱵᱤᱱ? ᱢᱚᱫᱚᱱ ᱢᱩᱨᱢᱩ ᱜᱚᱢᱠᱮ, ᱟᱸᱡᱚᱢᱮᱫ ᱠᱷᱟᱱ ᱵᱤᱱ, ᱢᱟᱭᱤᱠ ᱵᱤᱱ ᱠᱷᱩᱞᱟᱹᱣ ᱞᱮᱫᱟ ᱮᱱᱟᱝ᱾ ᱩᱱᱫᱚ ᱥᱩᱵᱷᱟᱥ ᱜᱚᱢᱠᱮ ᱨᱚᱲᱮᱫ ᱛᱟᱦᱮᱸᱫ, ᱵᱟᱭ ᱯᱩᱨᱟᱹᱣ ᱞᱮᱫ ᱛᱮ, ᱱᱤᱛ ᱫᱚ ᱟᱹᱵᱤᱱ ᱵᱤᱱ ᱨᱚᱲ ᱫᱟᱲᱮᱭᱟᱜᱼᱟ᱾ ᱟᱪᱪᱷᱟ, ᱠᱚ ᱡᱩᱫᱤ ᱵᱚ ᱵᱤᱪᱟᱹᱨ ᱠᱚ, ᱨᱤᱯᱳᱨᱴ ᱠᱚ ᱵᱮᱱ ᱞᱟᱹᱭ ᱫᱟᱲᱮᱭᱟᱜᱼᱟ ᱱᱤᱛᱚᱜ᱾ ᱥᱩᱥᱢᱟ ᱪᱚᱬᱮ ᱢᱟ ᱢᱮᱰᱟᱢ, ᱟᱨ ᱪᱟᱵᱟᱜ ᱮᱱᱟ᱾ ᱚᱡᱤᱛ ᱦᱮᱢᱵᱨᱚᱢ, ᱟᱥᱟᱢ ᱠᱷᱚᱱ ᱵᱤᱱ ᱢᱤᱫ ᱵᱟᱨ ᱠᱟᱛᱷᱟ ᱵᱤᱱ ᱫᱚᱦᱚ ᱞᱮᱠᱷᱟᱱ ᱵᱮᱥ ᱠᱚᱜᱼᱟ᱾ ᱟᱥᱟᱢ ᱨᱮᱱᱟᱜ ᱯᱚᱨᱤᱥᱛᱷᱤᱛᱤ, ᱚᱱᱛᱮᱱᱟᱜ ᱪᱮᱫ ᱞᱮᱠᱟ ᱪᱟᱞᱟᱜ ᱠᱟᱱᱟ ᱠᱟᱹᱢᱤ ᱠᱚ᱾ ᱛᱚ ᱡᱚᱦᱟᱨ ᱜᱚᱢᱠᱮ, ᱤᱧᱟᱹᱜ ᱯᱟᱥᱮᱡ ᱨᱚᱲ ᱢᱚᱡᱽ ᱛᱮ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱸ, ᱡᱚᱦᱟᱨ᱾ ᱥᱤᱸᱜᱟᱹᱲ ᱡᱩᱢ ᱢᱤᱴᱤᱝ ᱨᱮᱵᱚᱱ ᱥᱮᱞᱮᱫ ᱠᱟᱱ ᱥᱟᱱᱟᱢ ᱡᱤᱞ ᱠᱚ ᱜᱚᱢᱠᱮ ᱠᱚ, ᱛᱤᱱᱟᱹᱜ ᱴᱮᱞᱤᱜᱨᱟᱢ ᱨᱮᱵᱚᱱ ᱥᱮᱞᱮᱫ ᱟᱠᱟᱱ, ᱵᱟᱹᱧ ᱧᱩᱛᱩᱢ ᱫᱟᱲᱮᱭᱟᱵᱚᱱ ᱠᱟᱱ ᱨᱮᱦᱚᱸ, ᱤᱧ ᱡᱟᱦᱟᱸ ᱵᱚ ᱥᱮᱞᱮᱫ ᱟᱠᱟᱱ ᱡᱚᱛᱚ ᱦᱚᱲ ᱤᱧ ᱥᱮᱫ ᱠᱷᱚᱱ ᱥᱟᱭ ᱥᱟᱭ ᱥᱟᱨᱦᱟᱣ ᱡᱚᱦᱟᱨ᱾ ᱥᱮᱞᱮᱫ ᱛᱮ ᱢᱤᱫ ᱵᱟᱨ ᱤᱧ ᱟᱥᱟᱢ ᱠᱷᱚᱱ ᱢᱤᱫ ᱵᱟᱨ ᱠᱟᱛᱷᱟᱧ ᱫᱚᱦᱚᱭᱮᱫ ᱠᱟᱱ ᱛᱟᱵᱚᱱᱟ ᱱᱟᱦᱟᱜ᱾ ᱡᱟᱦᱟᱸ ᱟᱵᱚ ᱛᱟᱞᱟᱨᱮ ᱦᱟᱺᱰᱤ ᱨᱮᱭᱟᱜ ᱪᱟᱨᱪᱟᱜ ᱠᱟᱱᱟ, ᱥᱟᱹᱨᱤᱜᱮ ᱟᱵᱚᱣᱟᱜ ᱥᱚᱢᱟᱡᱽ ᱫᱚ ᱟᱹᱰᱤ ᱱᱤᱪᱟᱹᱲ ᱠᱟᱱᱟ᱾ ᱟᱨ ᱱᱚᱣᱟ ᱱᱤᱪᱟᱹᱲ ᱱᱟᱪᱟᱨ ᱥᱚᱢᱟᱡᱽ ᱟᱵᱚ ᱪᱮᱫ ᱞᱮᱠᱟ ᱛᱮᱵᱚᱱ ᱦᱟᱨᱟ ᱵᱮᱨᱮᱫᱟ, ᱢᱚᱡᱽ ᱛᱮᱵᱚᱱ ᱡᱚᱜᱟᱣ ᱡᱚᱛᱚᱱ, ᱟᱵᱚ ᱠᱚᱨᱮᱱ ᱡᱮᱞᱮᱠᱟ ᱜᱤᱫᱽᱨᱟᱹ ᱵᱚᱱ ᱡᱚᱜᱟᱣ ᱡᱚᱛᱚᱱ ᱠᱚᱣᱟ, ᱚᱱᱠᱟᱜᱮ ᱟᱵᱚᱣᱟᱜ ᱥᱚᱢᱟᱡᱽ ᱡᱚᱜᱟᱣ ᱡᱚᱛᱚᱱ ᱦᱟᱨᱟ ᱵᱩᱨᱩᱭ ᱞᱟᱹᱜᱤᱫ ᱟᱵᱚ ᱠᱟᱱ ᱜᱮᱭᱟ ᱵᱚ ᱫᱟᱭᱵᱷᱟᱨ ᱦᱚᱲ᱾ ᱟᱵᱚ ᱡᱩᱫᱤ ᱱᱤᱛ ᱚᱠᱛᱮ ᱨᱮ ᱡᱩᱫᱤ ᱱᱚᱣᱟ ᱥᱚᱢᱟᱡᱽ ᱞᱟᱹᱜᱤᱫ ᱚᱠᱚᱭ ᱦᱚᱸ ᱵᱟᱝ ᱵᱚᱱ ᱢᱮᱫ ᱞᱩᱛᱩᱨᱟᱜᱼᱟ, ᱛᱚᱵᱮ ᱠᱷᱟᱡ ᱟᱵᱚᱣᱟᱜ ᱥᱚᱢᱟᱡᱽ ᱫᱚ ᱜᱩᱡᱩᱜ ᱰᱟᱦᱟᱨ ᱨᱮᱜᱮ ᱛᱟᱦᱮᱱᱟ᱾ ᱡᱟᱦᱟᱸ ᱟᱵᱚ ᱛᱟᱞᱟᱨᱮ ᱫᱤᱥᱚᱢ ᱜᱚᱢᱠᱮ ᱡᱤᱣᱮᱫ ᱵᱚᱸᱜᱟ ᱡᱟᱦᱟᱸ ᱠᱟᱛᱷᱟᱭ ᱢᱮᱱ ᱟᱠᱟᱫ, ᱟᱹᱣᱲᱤᱭᱟᱜ ᱫᱚ ᱵᱟᱝ ᱠᱟᱱᱟ᱾ ᱛᱮᱦᱮᱧ ᱡᱮᱞᱮᱠᱟ ᱥᱚᱢᱟᱡᱽ ᱧᱮᱞᱚᱜ ᱠᱟᱱᱟ, ᱚᱱᱟ ᱥᱚᱢᱟᱡᱽ ᱧᱮᱞᱛᱮ ᱟᱭᱟᱜ ᱢᱚᱱ ᱡᱤᱣᱤ ᱨᱮ ᱱᱤᱪᱚᱭ ᱥᱮᱸᱜᱮᱞ ᱡᱩᱞᱩᱜ ᱠᱟᱱᱟ᱾ ᱟᱨ ᱡᱩᱞᱩᱜ ᱥᱮᱸᱜᱮᱞ ᱫᱚ ᱱᱚᱣᱟ ᱛᱮᱜᱮ ᱡᱩᱞᱩᱜ ᱠᱟᱱᱟ, ᱮᱱᱛᱮ ᱟᱵᱚ ᱥᱟᱱᱛᱟᱞ ᱡᱟᱹᱛ ᱜᱚᱴᱟ ᱵᱷᱟᱨᱚᱛ ᱫᱤᱥᱚᱢ ᱨᱮ ᱦᱮᱱᱟᱜ ᱵᱚᱱᱟ᱾ ᱤᱥᱟᱹᱱ ᱢᱤᱫ ᱫᱤᱱ ᱫᱚ ᱦᱟᱸᱜ ᱵᱚᱱ ᱪᱟᱵᱟ ᱩᱛᱟᱹᱨᱚᱜᱼᱟ ᱵᱚᱱ ᱟᱨ ᱵᱚᱱ ᱪᱟᱵᱟᱜ ᱜᱮᱭᱟ᱾ ᱛᱚ ᱚᱱᱟ ᱤᱭᱟᱹᱛᱮ ᱟᱵᱚ ᱡᱟᱦᱟᱸ ᱫᱤᱥᱚᱢ ᱜᱚᱢᱠᱮᱭᱟᱜ ᱢᱚᱱ ᱚᱱᱛᱚᱨ ᱨᱮ ᱦᱮᱰᱮᱡ ᱮᱱᱛᱮ ᱟᱭᱟᱜ ᱡᱟᱦᱟᱸ ᱮᱢᱯᱤ ᱯᱚᱫᱽ ᱨᱮᱡᱟᱱ ᱠᱟᱛᱮ ᱟᱵᱚ ᱥᱟᱱᱛᱟᱞ ᱥᱚᱢᱟᱡᱽ ᱨᱮ ᱵᱮᱸᱜᱮᱫ ᱞᱩᱛᱩᱨ ᱟᱨ ᱥᱚᱢᱟᱡᱽ ᱵᱟᱧᱪᱟᱣ ᱞᱟᱹᱜᱤᱫ ᱠᱟᱛᱷᱟᱭ ᱥᱚᱫᱚᱨ ᱠᱮᱫᱟ᱾ ᱛᱚ ᱡᱟᱦᱟᱸ ᱛᱤᱱᱟᱹᱜ ᱟᱵᱚ ᱜᱚᱡ ᱪᱟᱞᱟᱣ ᱟᱠᱟᱱ ᱵᱚᱸᱜᱟ ᱩᱱᱟᱹᱜ ᱫᱤᱱ ᱠᱷᱚᱡ ᱵᱚᱱ ᱮᱢᱟᱜ ᱠᱚᱣᱟ, ᱯᱷᱚᱞ ᱰᱚᱞ ᱠᱚᱛᱮ ᱵᱚᱱ ᱮᱢᱟᱜ ᱠᱚᱣᱟ, ᱥᱤᱢ ᱢᱮᱨᱚᱢ ᱵᱚᱱ ᱮᱢᱟᱜ ᱠᱚᱣᱟ, ᱦᱟᱺᱰᱤ ᱯᱟᱹᱣᱨᱟᱹ ᱵᱚᱱ ᱮᱢᱟᱜ ᱠᱚᱣᱟ, ᱚᱠᱚᱭᱴᱟᱜ ᱟᱵᱚᱣᱟᱜ ᱥᱚᱢᱟᱡᱽ ᱠᱚ ᱵᱟᱧᱪᱟᱣ ᱞᱮᱫᱟ ᱥᱮ ᱱᱤᱛᱚᱜ ᱵᱟᱧᱪᱟᱜ ᱛᱟᱵᱚᱱᱟ? ᱡᱟᱦᱟᱸ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱛᱮ ᱛᱤᱦᱤᱧ ᱜᱚᱴᱟ ᱵᱷᱟᱨᱚᱛ ᱫᱟᱞᱠᱟᱣ ᱠᱟᱱᱟ ᱟᱨ ᱫᱟᱞᱠᱟᱜ ᱜᱮᱭᱟ᱾ ᱛᱤᱦᱤᱧ ᱛᱤᱱᱟᱹᱜ ᱫᱟᱞᱠᱟᱣ ᱟᱠᱟᱱ, ᱚᱱᱟ ᱠᱷᱚᱱ ᱟᱨᱦᱚᱸ ᱫᱟᱞᱠᱟᱜ᱾ ᱛᱚ ᱚᱱᱟ ᱨᱮᱱ ᱡᱟᱦᱟᱸ ᱛᱤᱱᱟᱹᱜ ᱪᱮᱞᱟᱭ ᱵᱮᱱᱟᱣ ᱟᱠᱟᱫ ᱠᱚ, ᱛᱚ ᱟᱵᱚ ᱠᱟᱱ ᱜᱮᱭᱟᱵᱚᱱ ᱪᱮᱞᱟ᱾ ᱟᱨ ᱱᱩᱠᱩ ᱪᱮᱞᱟ ᱫᱚ ᱵᱟᱝ ᱜᱩᱡᱩᱜ ᱪᱮᱞᱟ ᱠᱟᱱᱟ ᱠᱚ᱾ ᱫᱷᱟᱹᱨᱛᱤ ᱨᱮ ᱡᱟᱦᱟᱸᱭ ᱮᱨ ᱠᱮᱫ ᱟᱯᱷᱚᱨ ᱠᱮᱫ ᱵᱮᱥ ᱵᱮᱥ ᱠᱟᱛᱷᱟ, 10ᱴᱤ ᱡᱟᱝ ᱮ ᱟᱯᱷᱚᱨ ᱟᱠᱟᱫ ᱨᱮᱦᱚᱸ, ᱢᱮᱱᱠᱷᱟᱱ ᱡᱚᱛᱚ ᱵᱟᱝ ᱡᱤᱣᱮᱫ ᱟᱠᱟᱱ ᱨᱮᱦᱚᱸ, ᱢᱮᱱᱠᱷᱟᱱ ᱧᱮᱞᱚᱜ ᱞᱮᱠᱟᱛᱮ 10ᱴᱤ ᱫᱚ, 10ᱴᱤ ᱟᱯᱷᱚᱨ ᱟᱠᱟᱫᱼᱟ, ᱢᱮᱱᱠᱷᱟᱱ ᱡᱚᱛᱚ ᱵᱟᱝ ᱡᱤᱣᱮᱫ ᱟᱠᱟᱱ ᱨᱮᱦᱚᱸ, ᱟᱴᱴᱤ ᱱᱚᱭᱴᱤ ᱜᱟᱱ ᱫᱚ ᱡᱤᱣᱮᱫ ᱟᱠᱟᱱᱟ ᱯᱟᱥᱮᱡ᱾ ᱱᱚᱣᱟ ᱞᱮᱠᱟᱧ ᱢᱮᱱ ᱦᱚᱪᱚ ᱠᱮᱭᱟ, ᱡᱮᱞᱮᱠᱟ ᱡᱟᱦᱟᱸᱭ ᱮᱨ ᱟᱠᱟᱫ ᱮ, ᱟᱯᱷᱚᱨ ᱟᱠᱟᱫ ᱮ, ᱢᱤᱫ ᱫᱚ ᱵᱩᱡᱷᱟᱹᱣ ᱞᱮᱠᱟ ᱫᱚᱵᱚᱱ ᱢᱮᱱ ᱠᱮᱭᱟ, ᱪᱮᱫ ᱠᱚᱛᱮ ᱪᱚᱝ ᱵᱟᱹᱲᱤᱡ ᱮᱱᱟ᱾ ᱦᱩᱭ ᱫᱟᱲᱮᱭᱟᱜᱼᱟ ᱟᱵᱚ ᱠᱚᱨᱮᱱ ᱟᱭᱳ ᱦᱚᱲ ᱜᱮ ᱡᱟᱦᱟᱸ ᱜᱚᱢᱠᱮᱭᱟᱜ ᱠᱟᱛᱷᱟ ᱵᱟᱲᱟᱭ ᱠᱟᱛᱮ, ᱵᱩᱡᱷᱟᱹᱣ ᱠᱟᱛᱮ ᱠᱚ ᱞᱟᱹᱭ ᱦᱟᱹᱴᱤᱧ ᱡᱚᱜᱟᱱ ᱠᱟᱱ ᱛᱟᱦᱮᱱᱚᱜ, ᱩᱱ ᱚᱠᱛᱮ ᱨᱮ ᱦᱩᱭ ᱫᱟᱲᱮᱭᱟᱜᱼᱟ ᱵᱟᱨᱦᱮ ᱦᱚᱲ ᱵᱚᱞᱚ ᱠᱟᱛᱮ ᱜᱚᱢᱠᱮᱭᱟᱜ ᱠᱟᱛᱷᱟ ᱫᱮᱠᱷᱤ ᱛᱮᱠᱚ ᱛᱮᱱ ᱞᱚᱴᱚᱢ ᱠᱮᱫ ᱠᱟᱨᱚᱱ ᱛᱮ ᱡᱟᱹᱥᱛᱤ ᱵᱟᱝ ᱡᱚ ᱵᱟᱦᱟ, ᱵᱟᱝ ᱯᱩᱞᱤ ᱞᱮᱱ ᱨᱮᱦᱚᱸ, ᱢᱮᱱᱠᱷᱟᱱ ᱡᱟᱦᱟᱸ ᱟᱵᱚᱣᱟᱜ ᱥᱚᱢᱟᱡᱽ ᱛᱟᱞᱟᱨᱮ ᱢᱤᱫᱴᱮᱡ ᱯᱩᱞᱤ ᱡᱟᱱᱟᱢᱮᱱ ᱟᱨ ᱚᱱᱟᱜᱮ ᱜᱚᱴᱟ ᱵᱷᱟᱨᱚᱛ ᱫᱤᱥᱚᱢ ᱯᱟᱥᱱᱟᱜᱼᱟ ᱟᱨ ᱛᱟᱭᱚᱢ ᱦᱟᱹᱵᱤᱡ ᱛᱮ ᱟᱥᱮ ᱛᱟᱥᱮ ᱦᱩᱭᱩᱜᱼᱟ ᱟᱵᱚ ᱛᱟᱞᱟᱨᱮ᱾ ᱛᱚ ᱚᱱᱟ ᱤᱭᱟᱹᱛᱮ ᱡᱟᱦᱟᱸ ᱟᱵᱚ ᱥᱟᱦᱮᱵᱽ ᱟᱵᱚ ᱛᱟᱞᱟᱨᱮ ᱟᱭᱟᱜ ᱡᱤᱵᱚᱱ ᱟᱵᱚᱣᱟᱜ ᱥᱚᱢᱟᱡᱽ ᱨᱮ ᱠᱷᱮᱢᱟᱣ ᱠᱮᱫ, ᱟᱭᱟᱜ ᱮᱢᱯᱤ ᱯᱚᱫᱽ ᱨᱤᱡᱟᱱ ᱠᱟᱛᱮ ᱟᱵᱚᱣᱟᱜ ᱥᱚᱢᱟᱡᱽ ᱨᱮ ᱛᱤᱸᱜᱩ ᱫᱟᱲᱮ ᱥᱮ ᱟᱵᱚ ᱨᱟᱠᱟᱵ ᱞᱟᱹᱜᱤᱫ ᱯᱩᱨᱟᱹ ᱠᱳᱥᱤᱥ ᱠᱮᱫ᱾ ᱛᱚ ᱱᱚᱣᱟ ᱫᱚ ᱟᱞᱮ ᱟᱥᱟᱢ ᱠᱷᱚᱱ ᱦᱚᱸ ᱞᱟᱦᱟ ᱱᱚᱣᱟ ᱦᱩᱫᱤᱥ ᱵᱟᱝ ᱛᱟᱦᱮᱸ ᱠᱟᱱᱟ᱾ ᱥᱟᱦᱮᱵᱽ ᱦᱮᱡ ᱠᱟᱛᱮ ᱛᱮᱦᱮᱧ ᱟᱞᱮᱭᱟᱜ ᱟᱥᱟᱢ ᱨᱮᱱ ᱡᱟᱦᱟᱸ ᱛᱤᱱᱟᱹᱜ ᱦᱚᱲ ᱱᱤᱛᱚᱜ ᱥᱟᱦᱮᱵᱟᱜ ᱠᱟᱛᱷᱟ ᱞᱮ ᱟᱸᱡᱚᱢᱮᱫ ᱠᱟᱱ, ᱛᱚ ᱢᱤᱫᱴᱮᱡ ᱥᱤᱧ ᱪᱟᱸᱫᱚ ᱫᱚ ᱡᱟᱦᱟᱸ ᱛᱤᱱᱟᱹᱜ ᱥᱤᱛᱩᱝ ᱟᱵᱚᱱ ᱠᱟᱱ, ᱫᱟᱜ ᱟᱵᱚᱱ ᱠᱟᱱ ᱨᱮᱦᱚᱸ, ᱢᱮᱱᱠᱷᱟᱱ ᱡᱟᱹᱥᱛᱤ ᱠᱮ ᱡᱟᱹᱥᱛᱤ ᱚᱱᱟ ᱥᱮᱨᱢᱟ ᱨᱮᱭᱟᱜ ᱥᱤᱛᱩᱝ ᱟᱨ ᱥᱮᱨᱢᱟ ᱨᱮᱭᱟᱜ ᱡᱟᱦᱟᱸ ᱫᱟᱜ ᱠᱚ, ᱱᱚᱣᱟ ᱠᱚᱛᱮ ᱦᱚᱸ ᱫᱷᱟᱹᱨᱛᱤ ᱨᱮᱱ ᱟᱞᱮ ᱟᱥᱟᱢ ᱨᱮᱱ ᱦᱚᱲ ᱫᱚ ᱯᱟᱥᱮᱡ ᱚᱦᱚᱞᱮ ᱡᱤᱣᱮᱫ ᱠᱚᱜᱼᱟ᱾ ᱛᱮᱦᱮᱧ ᱱᱚᱜᱼᱚᱭ ᱧᱮᱞᱚᱜ ᱠᱟᱱᱟ ᱡᱮ ᱜᱚᱴᱟ ᱵᱷᱟᱨᱚᱛ ᱫᱤᱥᱚᱢ ᱨᱮ ᱥᱟᱛ ᱯᱚᱱᱚᱛ ᱨᱮ ᱫᱟᱬᱟ ᱠᱟᱛᱮ ᱛᱮᱦᱮᱧ ᱥᱟᱦᱮᱵᱽ ᱜᱚᱢᱠᱮᱭᱟᱜ ᱠᱟᱛᱷᱟ ᱛᱮ ᱛᱮᱦᱮᱧ ᱟᱞᱮ ᱟᱥᱟᱢ ᱨᱮᱱ ᱦᱚᱲ ᱦᱚᱸ ᱢᱮᱫ ᱮᱵᱷᱮᱱ ᱟᱠᱟᱱᱟ᱾ ᱛᱮᱦᱮᱧ ᱥᱟᱦᱮᱵᱽ ᱡᱩᱫᱤ ᱵᱟᱭ ᱛᱟᱦᱮᱸ ᱠᱚᱜᱼᱟ, ᱤᱧᱟᱹᱜ ᱢᱚᱱ ᱦᱚᱸ ᱛᱮᱦᱮᱧ ᱦᱟᱱᱛᱮ ᱱᱟᱛᱮ ᱜᱮ ᱛᱟᱦᱮᱸ ᱠᱚᱜ ᱛᱤᱧᱟᱹ᱾ ᱱᱚᱝᱠᱟᱱ ᱦᱚᱲ ᱛᱤᱥᱚᱜ ᱠᱚ ᱩᱰᱩᱠᱚᱜᱼᱟ ᱢᱮᱱᱛᱮ ᱤᱧᱟᱹᱜ ᱦᱚᱸ ᱟᱥ ᱛᱟᱦᱮᱸ ᱠᱟᱱᱟ᱾ ᱟᱹᱰᱤ ᱫᱤᱱ ᱠᱷᱚᱡ ᱩᱭᱦᱟᱹᱨᱚᱜ ᱠᱟᱱ ᱛᱟᱦᱮᱱᱟ᱾ ᱥᱟᱦᱮᱵᱽ ᱱᱚᱣᱟ ᱠᱟᱛᱷᱟᱭ ᱞᱟᱹᱭ ᱦᱟᱹᱡᱤᱨ ᱠᱮᱫ ᱛᱮ, ᱟᱞᱮ ᱟᱥᱟᱢ ᱨᱮ ᱢᱤᱫ ᱵᱟᱨ ᱠᱟᱛᱷᱟᱭ ᱞᱟᱹᱭ ᱫᱚᱦᱚ ᱠᱮᱫ ᱛᱮ, ᱛᱮᱦᱮᱧ ᱵᱩᱡᱷᱟᱹᱣ ᱞᱮᱠᱟᱛᱮ ᱧᱮᱞ ᱠᱮᱭᱟ ᱵᱚᱱ, ᱤᱧᱟᱹᱜ ᱡᱟᱦᱟᱸ ᱤᱧᱟᱹᱜ ᱜᱷᱟᱨᱚᱸᱡᱽ ᱨᱮᱭᱟᱜ ᱥᱚᱢᱚᱥᱥᱟ ᱜᱤᱧ ᱧᱮᱞ ᱠᱮᱭᱟ᱾ ᱤᱧ ᱫᱚ ᱟᱹᱰᱤ ᱫᱤᱱ ᱠᱷᱚᱱ ᱜᱮ ᱱᱚᱣᱟ ᱦᱟᱺᱰᱤ ᱯᱟᱹᱣᱨᱟᱹ ᱫᱚ ᱵᱟᱹᱧ ᱠᱩᱥᱤᱭᱟᱜ ᱠᱟᱱ ᱛᱟᱦᱮᱱᱟ᱾ ᱠᱟᱹᱴᱤᱡ ᱠᱷᱚᱱ ᱜᱮ ᱤᱥᱟᱹᱱ ᱥᱟᱦᱮᱵᱽ ᱱᱚᱣᱟ ᱠᱚ ᱠᱟᱛᱷᱟᱭ ᱫᱚᱦᱚ ᱠᱮᱫ ᱛᱮ, ᱟᱞᱮ ᱟᱥᱟᱢ ᱨᱮ ᱮᱨ ᱟᱯᱷᱚᱨ ᱠᱮᱫ ᱛᱮ, ᱟᱭᱢᱟ ᱞᱮᱠᱟᱱ ᱦᱚᱲ ᱠᱚ ᱩᱰᱩᱠ ᱞᱮᱱ ᱜᱮᱭᱟ ᱱᱚᱣᱟ ᱵᱤᱨᱳᱫᱷ ᱨᱮ, ᱡᱮ ᱦᱟᱺᱰᱤ ᱥᱚᱢᱟᱡᱽ ᱨᱮ ᱫᱚᱦᱚᱭ ᱜᱮᱭᱟᱵᱚᱱ ᱟᱨ ᱵᱚᱱ ᱫᱚᱦᱚᱭ ᱜᱮᱭᱟ᱾ ᱵᱟᱯᱞᱟ ᱵᱤᱦᱟᱹ ᱨᱮ, ᱵᱷᱟᱸᱰᱟᱱ ᱨᱮ, ᱪᱷᱩᱛ ᱪᱷᱟᱹᱴᱭᱟᱹᱨ ᱮᱢᱟᱱ ᱠᱚᱨᱮ ᱦᱟᱺᱰᱤ ᱵᱚᱱ ᱫᱚᱦᱚᱭ ᱜᱮᱭᱟ᱾ ᱱᱚᱝᱠᱟᱱᱟᱜ ᱠᱟᱛᱷᱟ ᱡᱚᱛᱚ ᱢᱟᱹᱡᱷᱤ ᱯᱟᱨᱟᱱᱤᱠ ᱴᱷᱮᱱ ᱢᱮᱱᱟᱜᱼᱟ᱾ ᱡᱩᱫᱤ ᱟᱵᱚ ᱥᱚᱢᱟᱡᱽ ᱨᱮ ᱡᱩᱫᱤ ᱦᱟᱺᱰᱤ ᱵᱟᱝ ᱵᱚᱱ ᱮᱢᱟᱣ ᱠᱚᱣᱟ, ᱮᱱᱠᱷᱟᱱ ᱟᱵᱚ ᱱᱤᱪᱷᱟᱹᱭ ᱱᱤᱢ ᱰᱷᱟᱹᱨᱣᱟᱹᱜ ᱡᱟᱦᱟᱸ ᱵᱚᱱ ᱢᱮᱱᱮᱫ ᱠᱟᱱ, ᱥᱮ ᱴᱚᱞᱟ ᱵᱷᱮᱜᱟᱨ ᱵᱚᱱ ᱢᱮᱱᱮᱫ ᱠᱟᱱ, ᱱᱚᱝᱠᱟᱭᱮᱫ ᱵᱚᱱᱟ ᱠᱚ᱾ ᱟᱫᱚ ᱱᱩᱠᱩ ᱠᱚ ᱢᱟᱹᱡᱷᱤ ᱦᱟᱲᱟᱢ ᱩᱯᱚᱨ ᱨᱮ ᱟᱵᱚ ᱡᱟᱦᱟᱸ ᱛᱤᱱᱟᱹᱜ ᱠᱚ ᱢᱮᱱ, ᱛᱮᱦᱮᱧ ᱥᱟᱦᱮᱵᱽ ᱟᱵᱚ ᱛᱟᱞᱟᱨᱮ ᱠᱟᱛᱷᱟᱭ ᱫᱚᱦᱚ ᱟᱠᱟᱫ, ᱩᱱᱤᱭᱟᱜ ᱠᱟᱛᱷᱟ ᱫᱤᱥᱟᱹ ᱥᱮᱞᱮᱫ ᱛᱮ ᱟᱵᱚ ᱟᱯᱟᱱ ᱟᱹᱯᱤᱱ ᱢᱚᱱ ᱚᱱᱛᱚᱨ ᱨᱮ ᱠᱮᱴᱮᱡ ᱛᱟᱦᱮᱱ ᱡᱟᱹᱨᱩᱲᱚᱜᱼᱟ᱾ ᱡᱟᱦᱟᱸ ᱛᱤᱱᱟᱹᱜ ᱱᱩᱠᱩ ᱵᱤᱨᱳᱫᱷᱤ ᱢᱟᱹᱡᱷᱤ ᱯᱟᱨᱟᱱᱤᱠ ᱠᱚᱠᱚ ᱦᱤᱡᱩᱜ, ᱢᱮᱱᱠᱷᱟᱱ ᱩᱱᱠᱩᱣᱟᱜ ᱠᱟᱛᱷᱟ ᱵᱟᱝ ᱟᱸᱡᱚᱢ ᱠᱟᱛᱮ ᱟᱵᱚᱣᱟᱜ ᱥᱚᱢᱟᱡᱽ ᱨᱮᱱ ᱦᱚᱲ ᱟᱞᱚ ᱜᱩᱡᱩᱜ ᱥᱮᱞᱮᱫ ᱛᱮ ᱟᱯᱱᱟᱨᱟᱜ ᱠᱟᱹᱢᱤ ᱦᱚᱨᱟ ᱵᱮᱨᱮᱞ ᱫᱟᱜ ᱛᱮ ᱪᱮᱫ ᱞᱮᱠᱟ ᱵᱚ ᱯᱟᱨᱚᱢᱟ, ᱚᱱᱟ ᱞᱟᱹᱜᱤᱫ ᱯᱩᱨᱟᱹ ᱢᱚᱱ ᱠᱮᱴᱮᱡ ᱠᱟᱛᱮ ᱵᱚᱱ ᱠᱟᱹᱢᱤ ᱢᱟ᱾ ᱡᱟᱦᱟᱸ ᱛᱤᱱᱟᱹᱜ ᱪᱮᱞᱟᱭ ᱵᱮᱱᱟᱣ ᱟᱠᱟᱫ ᱵᱚᱱ, ᱢᱚᱱ ᱵᱟᱵᱚᱱ ᱨᱟᱲᱮᱡ ᱢᱟ᱾ ᱡᱟᱦᱟᱸ ᱛᱤᱱᱟᱹᱜ ᱪᱮᱞᱟᱭ ᱵᱮᱱᱟᱣ ᱟᱠᱟᱫ ᱵᱚᱱ, ᱟᱵᱚᱣᱟᱜ ᱠᱚᱲᱟᱢ ᱚᱥᱟᱨ ᱠᱟᱛᱮ ᱱᱚᱣᱟ ᱦᱟᱺᱰᱤ ᱵᱤᱨᱳᱫᱷ ᱨᱮᱵᱚᱱ ᱛᱤᱸᱜᱩᱜ ᱢᱟ᱾ ᱮᱴᱟᱜ ᱦᱚᱲᱟᱜ ᱵᱤᱨᱳᱫᱷ ᱨᱮ ᱵᱟᱵᱚᱱ ᱛᱤᱸᱜᱩᱜᱼᱟ᱾ ᱤᱥᱟᱹᱱ ᱟᱯᱟᱱ ᱟᱹᱯᱤᱱᱟᱜ ᱥᱚᱢᱟᱡᱽ ᱛᱟᱞᱟᱨᱮ ᱵᱩᱜᱤ ᱞᱟᱹᱜᱤᱫ ᱡᱟᱦᱟᱸᱭ ᱦᱩᱫᱤᱥᱚᱜ ᱠᱟᱱ, ᱩᱱᱤ ᱵᱚᱱ ᱜᱚᱲᱚᱣᱟᱭ ᱢᱟ᱾ ᱟᱯᱟᱱ ᱟᱹᱯᱤᱱ ᱴᱚᱞᱟ ᱨᱮ ᱵᱮᱨᱮᱞ ᱫᱟᱜ ᱛᱮ ᱵᱟᱯᱞᱟ ᱵᱤᱦᱟᱹ ᱯᱟᱨᱚᱢ ᱠᱚ ᱜᱚᱴᱟᱭᱮᱫ ᱠᱟᱱ, ᱩᱱᱠᱩ ᱠᱚᱵᱚᱱ ᱜᱚᱲᱚ ᱟᱠᱚ ᱢᱟ᱾ ᱡᱟᱦᱟᱸᱭ ᱡᱩᱫᱤ ᱟᱭᱟᱜ ᱜᱷᱟᱨᱚᱸᱡᱽ ᱨᱮ ᱦᱟᱺᱰᱤ ᱯᱟᱹᱣᱨᱟᱹ ᱪᱚᱰᱚᱨ ᱠᱟᱛᱮ, ᱦᱟᱺᱰᱤ ᱯᱟᱹᱣᱨᱟᱹ ᱛᱮ ᱡᱟᱦᱟᱸ ᱯᱮᱲᱟ ᱯᱩᱨᱵᱩᱭ ᱫᱟᱨᱟᱢ ᱠᱚᱣᱟ, ᱚᱱᱟ ᱫᱚ ᱟᱭᱟᱜ ᱵᱮᱯᱟᱨ ᱠᱟᱱᱟ᱾ ᱤᱥᱟᱹᱱ ᱡᱟᱦᱟᱸᱭ ᱵᱟᱭ ᱠᱩᱥᱤᱭᱟᱜ ᱠᱟᱱᱟ ᱦᱟᱺᱰᱤ ᱯᱟᱹᱣᱨᱟᱹ, ᱩᱱᱤ ᱫᱚ ᱟᱵᱚ ᱵᱚᱱ ᱜᱚᱲᱚᱣᱟᱭ ᱢᱟ᱾ ᱡᱩᱫᱤ ᱟᱞᱮ ᱟᱥᱟᱢ ᱨᱮ ᱡᱟᱦᱟᱸ ᱢᱤᱫ ᱦᱚᱲ ᱥᱮ ᱢᱤᱫᱴᱮᱡ ᱜᱷᱟᱨᱚᱸᱡᱽ ᱡᱩᱫᱤ ᱠᱚ ᱴᱚᱞᱟ ᱵᱷᱮᱜᱟᱨ ᱞᱮᱠᱷᱟᱡ, ᱥᱮ ᱠᱚ ᱱᱤᱢ ᱰᱷᱟᱹᱨᱣᱟᱹᱜ ᱞᱮᱠᱷᱟᱡ, ᱩᱱᱤ ᱫᱚ ᱟᱵᱚ ᱱᱚᱣᱟ ᱥᱟᱛ ᱯᱚᱱᱚᱛ ᱨᱮᱱ ᱦᱚᱲ ᱡᱟᱣᱨᱟ ᱠᱟᱛᱮ ᱠᱟᱹᱢᱤ ᱦᱚᱨᱟ ᱵᱚᱱ ᱯᱟᱨᱚᱢ ᱛᱟᱭᱟ᱾ ᱮᱱ ᱨᱮᱦᱚᱸ ᱱᱩᱭ ᱵᱟᱵᱚᱱ ᱧᱮᱞ ᱟᱞᱞᱟᱭ ᱠᱟᱭᱟ᱾ ᱱᱚᱣᱟ ᱠᱚ ᱟᱞᱮᱭᱟᱜ ᱟᱥᱟᱢ ᱨᱮᱭᱟᱜ ᱛᱤᱦᱤᱧ ᱦᱟᱹᱵᱤᱡ ᱛᱮ ᱠᱩᱠᱢᱩ ᱢᱮᱱᱟᱜᱼᱟ᱾ ᱛᱤᱦᱤᱧ ᱱᱚᱣᱟ ᱟᱥᱟᱢ ᱨᱮ ᱥᱚᱦᱚᱱ ᱦᱮᱢᱵᱨᱚᱢ ᱜᱚᱢᱠᱮ, ᱟᱞᱮᱭᱟᱜ ᱟᱥᱟᱢ ᱨᱮ ᱡᱟᱦᱟᱸᱭ ᱠᱟᱹᱢᱤ ᱮᱦᱚᱵ ᱟᱠᱟᱱ, ᱥᱤᱧ ᱧᱤᱫᱟᱹ ᱱᱚᱣᱟ ᱨᱮᱭᱟᱜ ᱠᱩᱠᱢᱩ ᱢᱮᱱᱟᱜ ᱛᱟᱭᱟ᱾ ᱡᱟᱦᱟᱸᱭ ᱥᱟᱦᱮᱵᱟᱜ ᱠᱟᱛᱷᱟ ᱛᱮᱦᱮᱧ ᱱᱩᱭ ᱵᱟᱨᱚᱝᱵᱟᱨ ᱥᱚᱵ ᱥᱚᱢᱚᱭ ᱟᱞᱮ ᱠᱚ ᱛᱟᱞᱟᱨᱮ ᱫᱚᱦᱚᱭᱟ, ᱴᱮᱞᱤᱜᱨᱟᱢ ᱦᱚᱛᱮᱛᱮ ᱞᱟᱹᱭ ᱵᱩᱡᱷᱟᱹᱣ ᱟᱞᱮᱭᱟ, ᱴᱚᱞᱟ ᱴᱚᱞᱟ ᱫᱟᱬᱟ ᱠᱟᱛᱮ ᱞᱟᱹᱭ ᱟᱞᱮ ᱠᱟᱱᱟ᱾ ᱛᱚ ᱱᱩᱭᱟᱜ ᱠᱟᱛᱷᱟ ᱛᱮᱦᱮᱧ ᱡᱚ ᱵᱟᱦᱟ ᱮᱦᱚᱵ ᱟᱠᱟᱱᱟ᱾ ᱥᱟᱦᱮᱵ ᱡᱤ ᱞᱮᱠᱟᱭ ᱞᱟᱹᱭ ᱟᱠᱟᱫ, ᱱᱚᱣᱟ ᱫᱚ ᱟᱞᱮᱭᱟᱜ ᱟᱥᱟᱢ ᱨᱮᱦᱚᱸ ᱡᱚ ᱵᱟᱦᱟ ᱟᱠᱟᱱ ᱜᱮᱭᱟ ᱢᱮᱱᱛᱮ᱾ ᱛᱮᱦᱮᱧ ᱱᱚᱣᱟ ᱠᱟᱛᱷᱟ ᱜᱤᱧ ᱢᱮᱱ ᱠᱮᱭᱟ, ᱥᱚᱦᱚᱱ ᱡᱩᱫᱤ ᱵᱟᱭ ᱛᱟᱦᱮᱸ ᱠᱚᱜᱼᱟ ᱟᱨ ᱥᱮᱞᱮᱫ ᱥᱮᱞᱮᱫ ᱛᱮ ᱥᱟᱦᱮᱵ ᱡᱩᱫᱤ ᱵᱟᱭ ᱛᱟᱦᱮᱸ ᱠᱚᱜᱼᱟ, ᱟᱞᱮ ᱴᱚᱞᱟ ᱨᱮ ᱟᱭᱢᱟ ᱰᱷᱮᱨ ᱦᱚᱲ ᱛᱮᱦᱮᱧ ᱱᱟᱣᱟ ᱥᱚᱢᱟᱡᱽ ᱥᱮᱫ ᱠᱚ ᱪᱟᱞᱟᱣ ᱠᱚᱜᱼᱟ, ᱚᱱᱟ ᱨᱮᱭᱟᱜ ᱯᱟᱹᱛᱭᱟᱹᱣ ᱢᱮᱱᱟᱜᱼᱟ᱾ ᱮᱱᱛᱮ ᱱᱤᱭᱟᱹ ᱠᱟᱛᱷᱟ ᱜᱮ ᱤᱧ ᱦᱚᱧ ᱢᱮᱱ ᱠᱮᱭᱟ, ᱛᱮᱦᱮᱧ ᱟᱞᱮᱭᱟᱜ ᱜᱷᱟᱨᱚᱸᱡᱽ ᱨᱮ ᱡᱟᱦᱟᱸ ᱥᱚᱢᱚᱥᱥᱟ ᱩᱰᱩᱠ ᱞᱮᱱ, ᱚᱱᱟ ᱥᱚᱢᱚᱥᱥᱟ ᱛᱮᱦᱮᱧ ᱤᱧ ᱦᱚᱸ ᱟᱞᱮ ᱱᱟᱣᱟ ᱥᱚᱢᱟᱡᱽ ᱥᱮᱫ ᱜᱮᱞᱮ ᱪᱟᱞᱟᱣ ᱠᱚᱜᱼᱟ, ᱚᱱᱟ ᱨᱮᱭᱟᱜ ᱯᱟᱹᱛᱭᱟᱹᱣ ᱤᱧ ᱴᱷᱮᱱ ᱛᱟᱦᱮᱸ ᱠᱟᱱᱟ ᱢᱮᱱᱛᱮ᱾ ᱛᱮᱦᱮᱧ ᱥᱟᱦᱮᱵ ᱡᱩᱫᱤ ᱵᱟᱭ ᱛᱟᱦᱮᱸ ᱠᱚᱜᱼᱟ, ᱱᱤᱥᱪᱚᱭ ᱟᱞᱮ ᱱᱟᱣᱟ ᱥᱚᱢᱟᱡᱽ ᱥᱮᱫ ᱞᱮ ᱪᱟᱞᱟᱣ ᱠᱚᱜᱼᱟ᱾ ᱥᱟᱦᱮᱵ ᱛᱩᱞᱩᱡ ᱛᱮ ᱡᱩᱫᱤ ᱥᱚᱦᱚᱱ ᱜᱚᱢᱠᱮ ᱵᱟᱭ ᱛᱟᱦᱮᱸ ᱠᱚᱜᱼᱟ, ᱱᱤᱥᱪᱚᱭ ᱟᱞᱮ ᱱᱟᱣᱟ ᱦᱚᱨᱟ ᱥᱮᱫ ᱞᱮ ᱪᱟᱞᱟᱣ ᱠᱚᱜᱼᱟ, ᱢᱟᱱᱮ ᱤᱥᱟᱹᱭ ᱥᱚᱢᱟᱡᱽ ᱥᱮᱫ ᱞᱮ ᱪᱟᱞᱟᱣ ᱠᱚᱜᱼᱟ᱾ ᱛᱚ ᱚᱱᱟ ᱤᱭᱟᱹᱛᱮ ᱛᱤᱦᱤᱧ ᱱᱚᱣᱟ ᱟᱥᱟᱢ ᱨᱮᱦᱚᱸ ᱛᱤᱦᱤᱧ ᱱᱚᱣᱟ ᱥᱟᱦᱮᱵᱟᱜ ᱠᱟᱛᱷᱟ ᱡᱚ ᱵᱟᱦᱟᱜ ᱠᱟᱱᱟ ᱟᱨ ᱡᱚ ᱵᱟᱦᱟᱣ ᱠᱟᱱᱟ᱾ ᱟᱞᱮ ᱦᱚᱸ ᱛᱤᱦᱤᱧ ᱡᱟᱦᱟᱸ ᱛᱤᱱᱟᱹᱜ ᱩᱱᱤ ᱴᱷᱮᱱ ᱵᱟᱞᱮ ᱪᱟᱞᱟᱣ ᱫᱟᱲᱮᱭᱟᱜ ᱠᱟᱱ, ᱯᱷᱳᱱ ᱠᱚᱛᱮ ᱵᱟᱞᱮ ᱜᱟᱞᱢᱟᱨᱟᱣ ᱫᱟᱲᱮᱭᱟᱜ ᱠᱟᱱ, ᱴᱮᱞᱤᱜᱨᱟᱢ ᱨᱮ ᱵᱟᱞᱮ ᱡᱚᱭᱮᱱ ᱫᱟᱲᱮᱭᱟᱜ ᱠᱟᱱ, ᱢᱮᱱᱠᱷᱟᱱ ᱥᱤᱧ ᱧᱤᱫᱟᱹ ᱥᱟᱦᱮᱵᱟᱜ ᱠᱟᱛᱷᱟ ᱟᱞᱮ ᱞᱮ ᱩᱭᱦᱟᱹᱨ ᱮᱫᱟ᱾ ᱡᱩᱫᱤ ᱥᱟᱦᱮᱵ ᱵᱟᱭ ᱛᱟᱦᱮᱸ ᱠᱚᱜᱼᱟ, ᱟᱥᱟᱢ ᱨᱮᱱ ᱦᱚᱲ ᱠᱚ ᱜᱚᱡ ᱠᱚᱜ ᱜᱮᱭᱟ, ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱛᱮᱦᱮᱧ ᱟᱥᱟᱢ ᱨᱮᱱ ᱦᱚᱲ ᱫᱚ ᱥᱟᱦᱮᱵ ᱱᱤᱭᱮᱛᱮ ᱟᱭᱢᱟ ᱰᱷᱮᱨ ᱦᱚᱲ ᱜᱮ ᱡᱟᱦᱟᱸ ᱛᱤᱱᱟᱹᱜ ᱵᱟᱠᱚ ᱨᱚᱲᱮᱫ ᱠᱟᱱ, ᱡᱟᱦᱟᱸ ᱛᱤᱱᱟᱹᱜ ᱵᱤᱨᱳᱫᱷᱤ ᱯᱟᱨᱴᱤ ᱢᱮᱱᱟᱜ ᱠᱚ ᱨᱮᱦᱚᱸ, ᱠᱤᱱᱛᱩ ᱵᱷᱤᱛᱨᱤ ᱵᱷᱤᱛᱨᱤ ᱛᱮ ᱥᱟᱦᱮᱵᱟᱜ ᱠᱟᱛᱷᱟ ᱢᱚᱱ ᱚᱱᱛᱚᱨ ᱨᱮ ᱜᱟᱰᱟᱣ ᱠᱚᱣᱟᱜ ᱠᱚᱣᱟ, ᱟᱨ ᱩᱱᱠᱩ ᱢᱤᱫ ᱫᱤᱱ ᱦᱤᱞᱳᱜ ᱱᱚᱣᱟ ᱥᱟᱦᱮᱵᱟᱜ ᱠᱟᱛᱷᱟ ᱦᱚᱛᱮ ᱛᱮᱠᱚ ᱪᱟᱞᱟᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱥᱟᱦᱮᱵ ᱡᱩᱫᱤ ᱵᱟᱭ ᱛᱟᱦᱮᱸ ᱠᱚᱜᱼᱟ, ᱛᱤᱦᱤᱧ ᱤᱧᱟᱹᱜ ᱵᱟᱯᱞᱟ ᱦᱚᱸ ᱵᱟᱯᱞᱟ ᱦᱟᱺᱰᱤ ᱛᱮᱜᱮ ᱠᱚ ᱛᱮᱱ ᱛᱚᱯᱟ ᱠᱮᱭᱟ, ᱦᱩᱭ ᱫᱟᱲᱮᱭᱟᱜᱼᱟ ᱦᱟᱺᱰᱤ ᱛᱮᱜᱮ ᱯᱟᱨᱚᱢ ᱠᱚᱜᱼᱟ, ᱟᱨ ᱵᱟᱝᱠᱷᱟᱱ ᱤᱧ ᱫᱚ ᱱᱟᱣᱟ ᱥᱚᱢᱟᱡᱽ ᱥᱮᱫ ᱤᱧ ᱪᱟᱞᱟᱣ ᱠᱚᱜᱼᱟ᱾ ᱛᱮᱦᱮᱧ ᱥᱟᱦᱮᱵ ᱡᱩᱫᱤ ᱵᱟᱭ ᱛᱟᱦᱮᱸ ᱠᱚᱜᱼᱟ ᱵᱟᱝ, ᱛᱚ ᱟᱞᱮ ᱴᱚᱞᱟ ᱨᱮᱱ ᱛᱤᱱᱟᱹᱜ ᱰᱷᱮᱨ ᱦᱚᱲ ᱠᱚ ᱛᱟᱦᱮᱸ ᱠᱟᱱ, ᱡᱚᱛᱚ ᱢᱤᱫ ᱢᱤᱫ ᱛᱮ ᱱᱟᱣᱟ ᱥᱚᱢᱟᱡᱽ ᱥᱮᱫ ᱠᱚ ᱪᱟᱞᱟᱣ ᱠᱚᱜᱼᱟ᱾ ᱛᱚ ᱚᱱᱟ ᱤᱭᱟᱹᱛᱮ ᱡᱟᱦᱟᱸ ᱛᱤᱱᱟᱹᱜ ᱥᱤᱧ ᱪᱟᱸᱫᱚ ᱢᱮᱱᱟᱭ ᱨᱮᱦᱚᱸ, ᱟᱵᱚ ᱛᱟᱞᱟᱨᱮ ᱥᱤᱧ ᱪᱟᱸᱫᱚ ᱞᱮᱠᱟᱱ ᱥᱟᱦᱮᱵ ᱠᱟᱱᱟᱭ ᱢᱮᱱᱛᱮ, ᱥᱟᱦᱮᱵ ᱟᱵᱚ ᱡᱚᱛᱚ ᱠᱷᱚᱱ ᱡᱚᱛᱚ ᱥᱮ ᱛᱤᱱᱟᱹᱜ ᱫᱷᱟᱹᱨᱛᱤ ᱨᱮᱱ ᱢᱟᱱᱣᱟ ᱢᱤᱫ ᱫᱤᱱ ᱦᱤᱞᱳᱜ ᱵᱚᱱ ᱥᱮᱵᱟᱣᱟᱭ ᱜᱮᱭᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱥᱟᱦᱮᱵᱟᱜ ᱡᱟᱦᱟᱸ ᱟᱭᱟᱜ ᱦᱚᱲᱢᱚ ᱵᱟᱝ ᱵᱚᱱ ᱵᱚᱸᱜᱟ ᱵᱩᱨᱩ ᱫᱟᱲᱮᱣᱟᱛᱟᱭ ᱠᱟᱱ, ᱵᱟᱝ ᱵᱚ ᱡᱚᱜᱟᱣ ᱡᱚᱛᱚᱱ ᱫᱟᱲᱮᱣᱟᱛᱟᱭ ᱠᱟᱱ, ᱢᱮᱱᱠᱷᱟᱱ ᱩᱱᱤᱭᱟᱜ ᱠᱟᱛᱷᱟ ᱦᱤᱥᱟᱹᱵ ᱛᱮ ᱫᱷᱟᱹᱨᱛᱤ ᱨᱮᱱ ᱢᱟᱱᱣᱟ ᱟᱥᱮ ᱛᱟᱥᱮ ᱠᱚ ᱡᱤᱣᱮᱫᱚᱜ ᱜᱮᱭᱟ ᱟᱨ ᱩᱱᱤ ᱠᱚ ᱥᱮᱵᱟᱣᱟᱭ ᱜᱮᱭᱟ᱾ ᱩᱱᱤᱭᱟᱜ ᱠᱟᱛᱷᱟ ᱠᱚ ᱯᱟᱹᱛᱭᱟᱹᱣᱟᱜ ᱠᱟᱱᱟ, ᱦᱚᱲᱢᱚ ᱵᱟᱠᱚ ᱯᱟᱹᱛᱭᱟᱹᱣᱟᱛᱟᱭ ᱠᱟᱱ ᱨᱮᱦᱚᱸ᱾ ᱥᱮ ᱱᱚᱣᱟ ᱜᱮ ᱟᱞᱮ ᱟᱥᱟᱢ ᱨᱮᱭᱟᱜ ᱯᱟᱹᱛᱭᱟᱹᱣ ᱦᱚᱸ ᱠᱟᱱᱟ᱾ ᱱᱤᱭᱟᱹ ᱥᱮᱞᱮᱫ ᱥᱮᱞᱮᱫ ᱛᱮᱜᱮ ᱚᱠᱟ ᱵᱟᱯᱞᱟ ᱨᱮᱭᱟᱜ ᱠᱟᱛᱷᱟᱧ ᱢᱮᱱᱮᱫ ᱠᱟᱱ, ᱡᱮ ᱟᱞᱮᱭᱟᱜ ᱥᱚᱢᱟᱡᱽ ᱨᱮ ᱤᱧ ᱜᱮ ᱵᱟᱨ ᱯᱮ ᱫᱤᱱ ᱠᱷᱚᱱ ᱵᱩᱡᱷᱟᱹᱣ ᱞᱮᱠᱟᱛᱮ 4 ᱵᱚᱪᱷᱚᱨ ᱜᱟᱱ ᱠᱷᱚᱱ ᱯᱩᱨᱟᱹ ᱴᱚᱞᱟ ᱨᱮᱱ ᱦᱚᱲᱤᱧ ᱪᱟᱨᱪᱟ ᱠᱮᱫ ᱠᱚᱣᱟ, ᱢᱮᱛᱟᱣᱟᱠᱚ ᱠᱟᱹᱱᱟᱹᱧ ᱡᱮ ᱟᱵᱚᱣᱟᱜ ᱥᱚᱢᱟᱡᱽ ᱨᱮ ᱦᱟᱺᱰᱤ ᱡᱩᱫᱤ ᱵᱟᱝ ᱵᱚᱱ ᱥᱟᱦᱟᱭᱟ, ᱮᱱᱠᱷᱟᱱ ᱟᱵᱚᱣᱟᱜ ᱥᱚᱢᱟᱡᱽ ᱫᱚ ᱵᱟᱹᱲᱤᱡ ᱥᱮᱫ ᱜᱮ ᱪᱟᱞᱟᱜᱼᱟ᱾ ᱚᱱᱟ ᱨᱮᱭᱟᱜ ᱯᱟᱹᱛᱭᱟᱹᱣ ᱤᱧ ᱥᱟᱦᱮᱵᱟᱜ ᱠᱟᱛᱷᱟᱧ ᱟᱸᱡᱚᱢᱮᱫ ᱠᱟᱱ ᱛᱟᱦᱮᱱᱚᱜ ᱛᱮ ᱛᱟᱦᱮᱸ ᱜᱮᱭᱮᱱ ᱛᱤᱧᱟ᱾ ᱟᱨ ᱚᱱᱟ ᱞᱮᱠᱟᱛᱮ ᱤᱧ ᱢᱟᱹᱡᱷᱤ ᱯᱟᱨᱟᱱᱤᱠ ᱠᱚᱧ ᱪᱟᱞᱟᱣ ᱠᱟᱛᱮ ᱡᱟᱣᱨᱟ ᱠᱮᱫ ᱠᱚᱣᱟᱹᱧ᱾ ᱵᱟᱨ ᱯᱮ ᱫᱚᱢ ᱡᱟᱣᱨᱟ ᱡᱟᱣᱨᱟ ᱛᱮ ᱩᱱᱠᱩ ᱱᱚᱣᱟ ᱠᱚ ᱠᱟᱛᱷᱟᱧ ᱞᱟᱹᱭ ᱟᱠᱚ ᱠᱟᱱ ᱨᱮᱦᱚᱸ, ᱢᱮᱱᱠᱷᱟᱱ ᱦᱟᱺᱰᱤ ᱡᱩᱫᱤ ᱟᱵᱚᱣᱟᱜ ᱥᱚᱢᱟᱡᱽ ᱠᱷᱚᱱ ᱵᱚᱱ ᱥᱟᱦᱟᱭᱟ, ᱮᱱᱠᱷᱟᱱ ᱟᱵᱚᱣᱟᱜ ᱥᱟᱱᱟᱢᱟᱜ ᱠᱟᱹᱢᱤ ᱦᱚᱨᱟ ᱥᱤᱥᱴᱮᱢ ᱠᱚ ᱵᱟᱹᱲᱤᱡᱚᱜᱼᱟ, ᱚᱱᱠᱟᱱᱟᱜ ᱦᱩᱫᱤᱥ ᱠᱚ ᱦᱩᱫᱤᱥᱮᱫ ᱠᱟᱱᱟ᱾ ᱢᱮᱱᱠᱷᱟᱱ ᱵᱩᱞᱩᱜ ᱦᱚᱲ ᱫᱚ ᱪᱮᱫ ᱮ ᱠᱟᱛᱷᱟᱭᱟ? ᱵᱩᱞᱩᱜ ᱦᱚᱲ ᱫᱚ ᱡᱮᱞᱮᱠᱟ ᱚᱱᱟᱭ ᱧᱟᱢᱟ, ᱛᱤᱱ ᱥᱚᱢᱚᱭ ᱫᱩᱲᱩᱵ ᱧᱟᱯᱟᱢᱚᱜ, ᱩᱱ ᱥᱚᱢᱚᱭ ᱜᱮ ᱧᱟᱢᱟ, ᱚᱱᱟ ᱜᱮ ᱠᱟᱛᱷᱟᱭᱟ᱾ ᱢᱮᱱᱠᱷᱟᱱ ᱟᱵᱚᱣᱟᱜ ᱥᱚᱢᱟᱡᱽ ᱜᱩᱡᱩᱜ ᱠᱟᱱ ᱨᱮᱭᱟᱜ ᱚᱠᱚᱭᱴᱟᱜ ᱢᱟᱹᱡᱷᱤ ᱯᱟᱨᱟᱱᱤᱠ ᱠᱚ ᱪᱤᱱᱛᱟᱹᱭᱮᱫᱟ? ᱥᱮ ᱱᱤᱛ ᱦᱚᱸᱠᱚ ᱪᱤᱱᱛᱟᱹᱭᱮᱫᱟ? ᱛᱤᱥ ᱨᱮᱦᱚᱸ ᱵᱟᱠᱚ ᱪᱤᱱᱛᱟᱹᱭᱟ ᱵᱩᱞᱩᱜ ᱦᱚᱲ ᱫᱚ᱾ ᱟᱨ ᱡᱟᱦᱟᱸᱭ ᱵᱟᱝ ᱵᱩᱞᱩᱜ ᱠᱚ ᱢᱮᱱᱮᱫ ᱠᱟᱱ, ᱩᱱᱠᱩ ᱫᱚ ᱟᱵᱚᱣᱟᱜ ᱥᱚᱢᱟᱡᱽ ᱨᱮ ᱥᱟᱦᱮᱵᱟᱜ ᱠᱟᱛᱷᱟ ᱠᱚ ᱫᱤᱥᱟᱹᱭᱮᱫ ᱠᱟᱱ ᱥᱮᱞᱮᱫ ᱥᱮᱞᱮᱫ ᱛᱮ ᱟᱵᱚᱣᱟᱜ ᱥᱚᱢᱟᱡᱽ ᱵᱟᱧᱪᱟᱣ ᱨᱮᱭᱟᱜ ᱠᱟᱛᱷᱟ ᱠᱚ ᱫᱤᱥᱟᱹᱭᱮᱫᱟ᱾ ᱡᱮᱞᱮᱠᱟ ᱤᱧ 4 ᱵᱚᱪᱷᱚᱨ ᱫᱤᱱᱤᱧ ᱪᱟᱨᱪᱟ ᱠᱮᱫ ᱠᱚ, ᱥᱮ ᱢᱟᱹᱡᱷᱤ ᱯᱟᱨᱟᱱᱤᱠ ᱠᱚ ᱤᱧ ᱡᱟᱣᱨᱟ ᱠᱟᱛᱮ ᱤᱧ ᱢᱮᱛᱟ ᱵᱟᱲᱟ ᱠᱚ, ᱵᱟᱠᱚ ᱟᱸᱡᱚᱢ ᱞᱮᱫᱟ᱾ ᱤᱧ ᱱᱚᱰᱮ ᱜᱟᱯᱟᱞᱢᱟᱨᱟᱣ ᱤᱧ ᱦᱚᱦᱚᱣᱟᱫ ᱠᱚ ᱛᱟᱦᱮᱱᱟ, ᱜᱟᱯᱟᱞᱢᱟᱨᱟᱣ ᱵᱚᱱ ᱫᱚᱦᱚᱭᱟ ᱢᱮᱱᱛᱮ ᱚᱱᱟ ᱠᱚ ᱠᱟᱛᱷᱟᱧ ᱢᱮᱛᱟᱫ ᱠᱚᱣᱟ, ᱢᱮᱱᱠᱷᱟᱱ ᱤᱧ ᱮᱲᱮ ᱠᱟᱛᱮ ᱜᱮ ᱱᱩᱠᱩ ᱢᱟᱹᱡᱷᱤ ᱯᱟᱨᱟᱱᱤᱠ ᱠᱚ ᱵᱟᱝ ᱠᱚ ᱦᱩᱭ ᱦᱚᱪᱚ ᱞᱮᱫᱟ ᱜᱟᱯᱟᱞᱢᱟᱨᱟᱣ᱾ ᱥᱮᱞᱮᱫ ᱥᱮᱞᱮᱫ ᱛᱮ ᱱᱤᱡᱮᱨᱟᱜ ᱵᱟᱯᱞᱟ ᱥᱩᱨ ᱮᱱ ᱠᱷᱟᱱ ᱩᱱ ᱥᱚᱢᱚᱭ ᱫᱚ ᱤᱧ ᱡᱳᱨ ᱜᱤᱧ ᱢᱮᱛᱟᱫ ᱠᱚᱣᱟ ᱡᱮ ᱟᱵᱚᱣᱟᱜ ᱥᱚᱢᱟᱡᱽ ᱨᱮᱫᱚ ᱦᱟᱺᱰᱤ ᱢᱮᱱᱟᱜᱼᱟ, ᱤᱥᱤᱱ ᱤᱧᱟᱹᱜ ᱵᱟᱯᱞᱟ ᱨᱮᱫᱚ ᱡᱟᱦᱟᱸ ᱦᱟᱺᱰᱤ ᱢᱮᱱᱟᱜ ᱚᱱᱟ ᱫᱚ ᱵᱟᱝ ᱵᱚᱱ ᱵᱮᱵᱚᱦᱟᱨᱟ ᱢᱮᱱᱛᱮᱧ ᱢᱮᱛᱟᱫ ᱠᱚᱣᱟ᱾ ᱩᱱ ᱚᱠᱛᱮ ᱨᱮ ᱴᱚᱞᱟ ᱨᱮᱱ ᱢᱟᱹᱡᱷᱤ ᱯᱟᱨᱟᱱᱤᱠ ᱠᱚ ᱵᱟᱝ ᱠᱚ ᱟᱸᱜᱚᱪ ᱞᱮᱫᱟ᱾ ᱛᱚ ᱚᱱᱟ ᱱᱤᱛᱚᱜ ᱢᱟ ᱟᱵᱚ ᱢᱟ ᱟᱵᱚᱣᱟᱜ ᱥᱚᱢᱟᱡᱽ ᱨᱮ ᱡᱟᱦᱟᱸ ᱢᱮᱱᱟᱜ ᱚᱡᱷᱟ ᱨᱮᱭᱟᱜ ᱥᱤᱥᱴᱮᱢ, ᱜᱩᱨᱩ ᱨᱮᱭᱟᱜ ᱥᱤᱥᱴᱮᱢ, ᱡᱟᱦᱟᱸ ᱴᱷᱮᱸᱜᱟ ᱥᱟᱵ ᱠᱟᱛᱮ ᱠᱚ ᱥᱟᱞᱟ ᱵᱤᱪᱷᱟᱣ, ᱴᱷᱮᱸᱜᱟ ᱠᱚ ᱪᱟᱞᱟᱣ, ᱚᱱᱠᱟ ᱞᱮᱠᱟ ᱛᱮᱠᱚ ᱵᱷᱮᱜᱟᱨ ᱠᱮᱫᱟ᱾ ᱟᱨ ᱚᱱᱟ ᱵᱷᱮᱜᱟᱨ ᱨᱮ ᱱᱚᱣᱟ ᱠᱟᱛᱷᱟ ᱜᱮᱠᱚ ᱢᱮᱱ ᱦᱚᱪᱚ ᱠᱮᱫᱟ, ᱚᱠᱟ ᱟᱞᱮ ᱥᱮᱫ ᱫᱚ ᱱᱚᱛᱮ ᱱᱟᱦᱟᱜ ᱟᱥᱟᱢ ᱨᱮᱫᱚ ᱞᱮ ᱢᱮᱛᱟᱜ ᱠᱟᱱᱟ ᱰᱟᱹᱞᱤ᱾ ᱵᱟᱨ ᱦᱚᱲ ᱛᱮ ᱵᱟᱨᱭᱟ ᱴᱷᱮᱸᱜᱟ ᱠᱤᱱ ᱥᱟᱵᱟ ᱟᱨ ᱚᱱᱟ ᱠᱚ ᱦᱤᱞᱟᱹᱣ ᱦᱚᱪᱚᱭ, ᱚᱱᱟ ᱫᱚᱞᱮ ᱢᱮᱛᱟᱜ ᱠᱟᱱᱟ ᱰᱟᱹᱞᱤ᱾ ᱟᱫᱚ ᱚᱱᱠᱟ ᱛᱮᱠᱚ ᱵᱷᱮᱜᱟᱨ ᱠᱮᱫᱟ, ᱵᱚᱞᱮ ᱟᱵᱚ ᱦᱟᱺᱰᱤ ᱛᱮᱵᱚᱱ ᱯᱟᱨᱚᱢ ᱛᱮ ᱡᱩᱛᱩᱜᱼᱟ ᱥᱮ ᱵᱮᱨᱮᱞ ᱫᱟᱜ ᱛᱮᱵᱚᱱ ᱯᱟᱨᱚᱢ ᱛᱮ ᱡᱩᱛᱩᱜᱼᱟ, ᱚᱱᱠᱟᱱᱟᱜ ᱠᱟᱛᱷᱟ ᱟᱞᱮ ᱟᱥᱟᱢ ᱨᱮᱱ ᱤᱧᱟᱹᱜ ᱵᱟᱯᱞᱟ ᱵᱟᱠᱷᱨᱟ ᱛᱮ ᱱᱚᱣᱟ ᱪᱟᱨᱪᱟ ᱦᱩᱭᱱᱟ᱾ ᱛᱚ ᱚᱱᱟ ᱴᱷᱮᱸᱜᱟ ᱦᱚᱛᱮ ᱛᱮ ᱱᱚᱣᱟ ᱠᱟᱛᱷᱟ ᱜᱮ ᱢᱮᱱ ᱠᱮᱫᱟ, ᱠᱟᱛᱷᱟ ᱢᱟ ᱵᱟᱭ ᱨᱚᱲ ᱜᱮᱭᱟ ᱴᱷᱮᱸᱜᱟ ᱢᱟ ᱦᱟᱸᱜ, ᱦᱤᱞᱟᱹᱜ ᱟᱨ ᱡᱟᱦᱟᱸ ᱚᱱᱟ ᱨᱮᱜᱮ ᱦᱚᱲ ᱯᱟᱹᱛᱭᱟᱹᱣ ᱠᱚ ᱫᱚᱦᱚᱭᱟ, ᱚᱱᱟ ᱫᱚ ᱟᱵᱚᱣᱟᱜ ᱚᱱᱫᱷᱚ ᱵᱤᱥᱥᱟᱥ ᱞᱮᱠᱟᱛᱮ᱾ ᱟᱫᱚ ᱚᱱᱟ ᱴᱷᱮᱸᱜᱟ ᱦᱤᱞᱟᱹᱣ ᱨᱮ ᱱᱚᱣᱟ ᱠᱟᱛᱷᱟ ᱜᱮ ᱢᱮᱱᱟ, ᱦᱟᱺᱰᱤ ᱵᱟᱝᱠᱷᱟᱱ ᱵᱚᱞᱮ ᱵᱟᱯᱞᱟ ᱵᱟᱝ ᱯᱟᱨᱚᱢᱚᱜᱼᱟ᱾ ᱟᱫᱚ ᱤᱧᱟᱹᱜ ᱱᱤᱭᱟᱹ ᱠᱟᱛᱷᱟ ᱜᱮ ᱠᱮᱴᱮᱡ ᱛᱟᱦᱮᱸ ᱠᱟᱱ ᱛᱤᱧ, ᱡᱟᱦᱟᱸ ᱥᱟᱦᱮᱵᱽ ᱜᱚᱢᱠᱮ ᱢᱮᱱ ᱟᱠᱟᱫ ᱡᱮ ᱟᱵᱚ ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱵᱟᱧᱪᱟᱣᱟ, ᱥᱮᱞᱮᱫ ᱥᱮᱞᱮᱫ ᱛᱮ ᱵᱟᱯᱞᱟ, ᱵᱤᱦᱟᱹ, ᱪᱷᱩᱛ ᱪᱷᱟᱹᱴᱭᱟᱹᱨ ᱥᱟᱱᱟᱢᱟᱜ ᱵᱮᱨᱮᱞ ᱫᱟᱜ ᱛᱮᱜᱮ ᱯᱟᱨᱚᱢᱟ᱾ ᱛᱚ ᱡᱟᱦᱟᱸ ᱛᱤᱱᱟᱹᱜ ᱚᱸᱰᱮ ᱰᱟᱹᱞᱤ ᱨᱮ ᱢᱮᱱᱚᱜ ᱠᱟᱱ ᱵᱚᱞᱮ ᱟᱵᱚ ᱫᱚ ᱵᱮᱨᱮᱞ ᱦᱟᱺᱰᱤ ᱛᱮᱜᱮ ᱵᱚᱱ ᱪᱟᱞᱟᱣᱟ, ᱵᱮᱨᱮᱞ ᱫᱟᱜ ᱛᱮᱫᱚ ᱵᱟᱝ ᱵᱚᱱ ᱪᱟᱞᱟᱣᱟ, ᱚᱱᱠᱟ ᱰᱟᱹᱞᱤ ᱨᱮ ᱦᱤᱞᱟᱹᱜ ᱠᱟᱱ ᱦᱤᱥᱟᱹᱵ ᱞᱮᱠᱟ ᱛᱮᱠᱚ ᱵᱤᱪᱟᱹᱨᱮᱫ ᱠᱟᱱ᱾ ᱟᱫᱚ ᱚᱱᱟ ᱰᱟᱹᱞᱤ ᱨᱮᱫᱚ ᱱᱚᱣᱟ ᱠᱟᱛᱷᱟ ᱜᱮ, ᱦᱟᱺᱰᱤ ᱵᱟᱝᱠᱷᱟᱱ ᱵᱚᱞᱮ ᱵᱟᱯᱞᱟ ᱵᱟᱝ ᱯᱟᱨᱚᱢᱚᱜᱼᱟ᱾ ᱥᱮᱞᱮᱫ ᱥᱮᱞᱮᱫ ᱛᱮ ᱤᱧ ᱚᱱᱟ ᱡᱟᱭᱜᱟ ᱠᱷᱚᱱ ᱚᱪᱚᱜ ᱠᱟᱛᱮ ᱱᱤᱭᱟᱹ ᱠᱟᱛᱷᱟ ᱜᱮ ᱤᱧᱤᱧ ᱢᱮᱛᱟᱫ ᱠᱚᱣᱟ, ᱡᱩᱫᱤ ᱜᱚᱡ ᱠᱷᱟᱡ ᱜᱚᱡ, ᱡᱤᱣᱮᱫ ᱠᱷᱟᱡ ᱡᱤᱣᱮᱫ, ᱤᱧᱟᱹᱜ ᱵᱟᱯᱞᱟ ᱠᱟᱱᱟ, ᱤᱧ ᱪᱮᱫ ᱞᱮᱠᱟᱧ ᱯᱟᱨᱚᱢᱟ ᱯᱟᱨᱚᱢ ᱡᱟᱹᱨᱩᱲᱟ᱾ ᱡᱩᱫᱤ ᱤᱧᱤᱧ ᱜᱚᱡ ᱠᱚᱜᱼᱟ ᱥᱮ ᱚᱱᱟ ᱵᱟᱯᱞᱟ ᱨᱤᱧ ᱜᱚᱡᱚᱜᱼᱟ, ᱛᱚᱵᱮ ᱠᱷᱟᱡ ᱫᱚ ᱚᱱᱮ ᱥᱟᱵ ᱥᱩᱨ ᱟᱠᱟᱱ ᱡᱤᱱᱤᱥ ᱠᱚᱛᱮ ᱜᱮ ᱤᱧᱟᱹᱜ ᱵᱟᱯᱞᱟ ᱵᱟᱝ ᱯᱟᱨᱚᱢ ᱠᱟᱛᱮ ᱤᱧ ᱜᱚᱡ ᱞᱮᱱᱠᱷᱟᱡ ᱞᱚᱜᱮ ᱞᱚᱜᱮ ᱵᱷᱟᱸᱰᱟᱱ ᱦᱚᱸ ᱱᱮᱰᱟ ᱠᱟᱛᱮ ᱥᱮ ᱞᱚᱜᱮ ᱞᱚᱜᱮ ᱯᱮ ᱵᱷᱟᱸᱰᱟᱱ ᱫᱟᱲᱮᱣᱟᱹᱧᱟ᱾ ᱮᱱᱛᱮ ᱨᱮᱦᱚᱸ ᱤᱧ ᱫᱚ ᱦᱟᱺᱰᱤ ᱫᱚ ᱵᱟᱹᱧ ᱟᱸᱜᱚᱪ ᱜᱮᱭᱟ ᱟᱨ ᱵᱟᱹᱧ ᱟᱸᱜᱚᱪᱟ᱾ ᱡᱟᱦᱟᱸ ᱴᱚᱞᱟ ᱨᱮᱱ ᱦᱚᱲ ᱠᱚ ᱥᱩᱨᱩᱜ ᱟᱨ ᱵᱟᱠᱚ ᱥᱩᱨᱩᱜ, ᱤᱱ ᱦᱤᱞᱳᱜ ᱥᱟᱹᱨᱤ ᱜᱮ ᱚᱱᱟ ᱠᱚ ᱠᱟᱛᱷᱟ ᱢᱮᱱ ᱠᱟᱛᱮ ᱟᱞᱮ ᱫᱚ ᱦᱟᱺᱰᱤ ᱵᱟᱝᱞᱮ ᱫᱚᱦᱚ ᱞᱮᱫᱟ᱾ ᱟᱨ ᱵᱟᱝ ᱫᱚᱦᱚ ᱞᱮᱫ ᱤᱭᱟᱹᱛᱮ ᱴᱚᱞᱟ ᱨᱮᱱ ᱦᱚᱲ ᱫᱚ ᱵᱟᱠᱚ ᱥᱩᱨ ᱞᱮᱱ ᱜᱮᱭᱟ᱾ ᱢᱟᱹᱡᱷᱤ ᱯᱟᱨᱟᱱᱤᱠ ᱠᱚᱫᱚ ᱡᱟᱦᱟᱸ ᱫᱟᱭᱤᱛᱛᱚᱣᱟᱱ ᱦᱚᱲ ᱠᱚ ᱛᱟᱦᱮᱱᱚᱜ ᱠᱟᱱ, ᱞᱮᱠᱷᱟ ᱞᱮᱠᱷᱟ ᱦᱚᱲ, ᱩᱱᱠᱩ ᱵᱟᱠᱚ ᱥᱩᱨ ᱞᱮᱱᱟ᱾ ᱛᱚᱠᱷᱚᱱ ᱵᱟᱠᱚ ᱥᱩᱨ ᱞᱮᱱ ᱠᱟᱨᱚᱱ ᱛᱮ ᱛᱤᱦᱤᱧ ᱱᱚᱜᱼᱚᱭ ᱥᱮᱸᱜᱮᱞ ᱥᱚᱢᱟᱡᱽ ᱡᱟᱦᱟᱸ ᱵᱮᱱᱟᱣ ᱟᱠᱟᱱ ᱟᱥᱟᱢ ᱨᱮᱦᱚᱸ, ᱛᱤᱦᱤᱧ ᱥᱚᱦᱚᱱ ᱜᱚᱢᱠᱮ ᱪᱟᱞᱟᱣᱮᱫ ᱠᱟᱱ ᱟᱵᱚ ᱟᱥᱟᱢ ᱥᱴᱮᱴ ᱨᱮᱱ ᱯᱨᱮᱥᱤᱰᱮᱱᱴ, ᱛᱚ ᱱᱩᱜᱼᱩᱭ ᱟᱹᱞᱤᱧ ᱞᱤᱧ ᱯᱷᱳᱱ ᱟᱫᱮᱭᱟ ᱟᱨ ᱯᱷᱳᱱ ᱠᱟᱛᱮ ᱱᱤᱭᱟᱹ ᱠᱟᱛᱷᱟ ᱞᱤᱧ ᱢᱮᱛᱟᱣ ᱫᱮᱭᱟ ᱡᱮ ᱟᱞᱮ ᱴᱚᱞᱟ ᱨᱮ ᱡᱟᱦᱟᱸ ᱢᱟᱹᱡᱷᱤ ᱯᱟᱨᱟᱱᱤᱠ ᱠᱚ ᱢᱮᱱᱟᱜ ᱠᱚ, ᱱᱩᱠᱩ ᱫᱚ ᱦᱟᱺᱰᱤ ᱵᱟᱝᱠᱷᱟᱱ ᱤᱧᱟᱹᱜ ᱵᱟᱯᱞᱟ ᱵᱟᱝ ᱠᱚ ᱯᱟᱨᱚᱢᱟ ᱢᱮᱱᱛᱮ ᱢᱮᱱᱚᱜ ᱠᱟᱱᱟ᱾ ᱛᱚᱠᱷᱚᱱ ᱱᱚᱣᱟ ᱡᱩᱢ ᱛᱟᱞᱟ ᱛᱮᱜᱮ ᱞᱟᱦᱟ ᱤᱧᱤᱧ ᱢᱮᱱ ᱞᱮᱫ ᱡᱮ ᱡᱩᱫᱤ ᱟᱵᱚᱣᱟᱜ ᱥᱚᱢᱟᱡᱽ ᱨᱮ ᱡᱩᱫᱤ ᱦᱟᱺᱰᱤ ᱵᱟᱝ ᱵᱚᱱ ᱥᱟᱦᱟᱭᱟ, ᱢᱤᱫ ᱵᱟᱨ ᱪᱟᱨᱪᱟᱜ ᱠᱟᱱ ᱛᱟᱦᱮᱱᱚᱜ ᱦᱟᱺᱰᱤ ᱫᱚ ᱵᱷᱤᱛᱨᱤ ᱵᱷᱤᱛᱨᱤ ᱛᱮᱵᱚᱱ ᱮᱢᱟᱣ ᱠᱚ, ᱤᱥᱟᱹᱱ ᱚᱱᱟ ᱠᱚ ᱠᱟᱛᱷᱟ ᱥᱟᱦᱮᱵᱽ ᱡᱟᱦᱟᱸ ᱠᱟᱛᱷᱟ ᱞᱟᱹᱭ ᱠᱟᱛᱮ ᱱᱚᱣᱟ ᱠᱚᱞᱮ ᱥᱤᱫᱷᱟᱹ ᱠᱮᱫᱟ᱾ ᱟᱨ ᱥᱚᱦᱚᱱ ᱜᱚᱢᱠᱮ ᱟᱞᱮ ᱛᱟᱞᱟᱨᱮ ᱱᱤᱭᱟᱹ ᱠᱟᱛᱷᱟ ᱜᱮ ᱫᱚᱦᱚ ᱠᱮᱫᱟ, ᱢᱟ ᱱᱤᱛ ᱠᱷᱚᱱ ᱫᱚᱵᱚᱱ ᱵᱚᱫᱚᱞᱟ ᱟᱨ ᱟᱵᱚᱣᱟᱜ ᱥᱚᱢᱟᱡᱽ ᱨᱮᱫᱚ ᱦᱟᱺᱰᱤ ᱵᱟᱝᱵᱚᱱ ᱮᱢᱟᱣ ᱠᱚᱣᱟ᱾ ᱚᱱᱟ ᱠᱟᱛᱷᱟ ᱤᱧᱮ ᱞᱟᱹᱭ ᱟᱹᱫᱤᱧ ᱛᱟᱦᱮᱱ ᱱᱚᱣᱟ ᱞᱟᱦᱟ ᱯᱷᱳᱱ ᱛᱮ᱾ ᱛᱚᱠᱷᱚᱱ ᱤᱧ ᱚᱱᱟ ᱰᱟᱹᱞᱤ ᱠᱚᱛᱮ ᱥᱮ ᱴᱚᱞᱟ ᱨᱮᱱ ᱦᱚᱲ ᱵᱟᱝ ᱠᱚ ᱨᱮᱵᱮᱱ ᱞᱮᱱ ᱤᱭᱟᱹᱛᱮ ᱥᱚᱦᱚᱱ ᱜᱚᱢᱠᱮ ᱱᱤᱭᱟᱹ ᱠᱟᱛᱷᱟ ᱜᱤᱧ ᱞᱟᱹᱭ ᱟᱫᱮᱭᱟ᱾ ᱟᱨ ᱞᱟᱹᱭ ᱠᱟᱛᱮ ᱩᱱᱤ ᱱᱤᱭᱟᱹ ᱠᱟᱛᱷᱟ ᱜᱮ ᱫᱟᱲᱮ ᱮᱢᱟᱫᱤᱧᱟ, ᱡᱮ ᱡᱩᱫᱤ ᱟᱵᱚ ᱴᱚᱞᱟ ᱨᱮᱱ ᱦᱚᱲ ᱡᱩᱫᱤ ᱵᱟᱝ ᱠᱚ ᱯᱩᱨᱟᱹᱣᱟ ᱟᱢᱟᱜ ᱵᱟᱯᱞᱟ, ᱮᱱᱠᱷᱟᱱ ᱟᱵᱚ ᱥᱮᱸᱜᱮᱞ ᱥᱚᱢᱟᱡᱽ ᱛᱤᱱᱟᱹᱜ ᱢᱮᱱᱟᱜ ᱵᱚᱱᱟ, ᱡᱚᱛᱚ ᱡᱟᱣᱨᱟ ᱠᱟᱛᱮ ᱟᱢᱟᱜ ᱵᱟᱯᱞᱟ ᱵᱚᱱ ᱯᱟᱨᱚᱢᱟ᱾ ᱛᱚ ᱩᱱᱨᱮ ᱥᱟᱹᱨᱤᱜᱮ ᱡᱟᱦᱟᱸ ᱥᱚᱦᱚᱱ ᱜᱚᱢᱠᱮ ᱢᱮᱛᱟᱫᱤᱧ ᱟᱨ ᱢᱮᱛᱟᱣᱟᱜ ᱞᱤᱧ, ᱛᱚ ᱚᱱᱟ ᱠᱟᱛᱷᱟ ᱨᱮ ᱟᱹᱞᱤᱧ ᱯᱩᱨᱟᱹᱣ ᱢᱚᱱ ᱠᱮᱴᱮᱡ ᱠᱟᱛᱮ ᱢᱟᱹᱡᱷᱤ ᱯᱟᱨᱟᱱᱤᱠ ᱠᱚᱞᱤᱧ ᱪᱟᱞᱟᱣ ᱪᱟᱞᱟᱣ ᱛᱮᱞᱤᱧ ᱢᱮᱱ ᱦᱚᱴᱚᱣᱟᱜ ᱠᱚᱣᱟ, ᱡᱟᱦᱟᱸ ᱟᱯᱮ ᱢᱟ ᱵᱤᱱ ᱦᱟᱺᱰᱤ ᱛᱮᱢᱟ ᱵᱟᱝᱯᱮ ᱯᱟᱨᱚᱢᱮᱫ ᱠᱟᱱ, ᱵᱮᱜᱚᱨ ᱦᱟᱺᱰᱤ ᱛᱮ, ᱦᱟᱺᱰᱤ ᱵᱟᱝ ᱛᱟᱦᱮᱸ ᱞᱮᱱᱠᱷᱟᱱ ᱟᱯᱮ ᱢᱟ ᱵᱟᱯᱞᱟ ᱵᱟᱯᱮ ᱯᱟᱨᱚᱢᱟ ᱱᱟᱦᱟᱜ᱾ ᱛᱚ ᱚᱱᱟ ᱤᱭᱟᱹᱛᱮ ᱟᱞᱮᱭᱟᱜ ᱵᱟᱯᱞᱟ ᱡᱟᱦᱟᱸ ᱦᱩᱭᱩᱜ, ᱚᱱᱟ ᱫᱚ ᱦᱩᱭᱩᱜ ᱜᱮᱭᱟ᱾ ᱛᱮᱦᱮᱧ ᱟᱯᱮ ᱯᱮᱲᱟ ᱞᱮᱠᱟ ᱯᱮ ᱛᱟᱦᱮᱱᱟ, ᱤᱪᱪᱷᱟᱹ ᱱᱚᱣᱟ ᱵᱟᱯᱞᱟ ᱨᱮ ᱡᱟᱦᱟᱸ ᱠᱟᱹᱢᱤ ᱦᱚᱨᱟ, ᱱᱚᱣᱟ ᱫᱚ ᱟᱞᱮ ᱥᱚᱢᱟᱡᱽ ᱨᱮᱱ ᱡᱟᱦᱟᱸ ᱢᱮᱱᱟᱜ ᱠᱚ, ᱩᱱᱠᱩ ᱠᱚ ᱦᱚᱛᱮ ᱛᱮ ᱱᱚᱣᱟ ᱵᱟᱯᱞᱟ ᱫᱚ ᱯᱟᱨᱚᱢᱚᱜᱼᱟ᱾ ᱚᱱᱠᱟ ᱠᱟᱛᱷᱟ ᱢᱮᱱ ᱠᱟᱛᱮ ᱛᱮᱦᱮᱧ ᱥᱟᱹᱨᱤᱜᱮ ᱪᱟᱞᱟᱣᱮᱱ ᱢᱟᱨᱪ 30 ᱛᱟᱹᱨᱤᱠᱷ ᱨᱮ ᱟᱞᱮᱭᱟᱜ ᱵᱟᱯᱞᱟ ᱫᱚ ᱯᱟᱨᱚᱢᱱᱟ, ᱥᱮ ᱟᱹᱞᱤᱧᱟᱜ ᱵᱟᱯᱞᱟ ᱫᱚ ᱯᱟᱨᱚᱢᱱᱟ᱾ ᱱᱚᱣᱟ ᱨᱮ ᱢᱟᱹᱡᱷᱤ ᱯᱟᱨᱟᱱᱤᱠ ᱠᱚ ᱞᱮᱠᱟᱛᱮ ᱡᱟᱦᱟᱸ ᱥᱮᱸᱜᱮᱞ ᱥᱚᱢᱟᱡᱽ ᱨᱮᱱ ᱥᱟᱞᱟ ᱵᱟᱪᱷᱟᱣ ᱦᱩᱭ ᱠᱟᱱ, ᱩᱱᱠᱩ ᱠᱚ ᱛᱟᱦᱮᱸ ᱠᱟᱱᱟ᱾ ᱟᱨ ᱱᱮᱣᱛᱟ ᱥᱟᱹᱨᱤᱜᱮ ᱟᱵᱚ ᱟᱥᱟᱢ ᱥᱴᱮᱴ ᱨᱮᱱ ᱢᱩᱞ ᱢᱟᱹᱡᱷᱤ ᱥᱚᱦᱚᱱ ᱦᱮᱢᱵᱨᱚᱢᱮ ᱛᱟᱦᱮᱸ ᱠᱟᱱᱟ᱾ ᱛᱚ ᱱᱚᱣᱟ ᱱᱤᱭᱩᱡᱽ ᱠᱚᱨᱮ ᱦᱚᱸᱞᱮ ᱮᱢ ᱠᱮᱫᱟ᱾ ᱟᱨ ᱥᱟᱹᱨᱤᱜᱮ ᱱᱚᱣᱟ ᱵᱟᱯᱞᱟ ᱯᱟᱨᱚᱢᱮᱱ ᱠᱷᱟᱱ ᱟᱞᱮ ᱛᱟᱞᱟᱨᱮ ᱟᱹᱰᱤ ᱢᱟᱨᱟᱝ ᱯᱷᱟᱭᱞᱟᱣ ᱥᱮ ᱥᱟᱯᱷᱟ ᱥᱟᱹᱯᱷᱤ ᱧᱮᱞ ᱯᱟᱨᱚᱢᱱᱟ᱾ ᱟᱨ ᱡᱮᱞᱮᱠᱟ ᱟᱥᱟᱢ ᱨᱮᱱ ᱢᱤᱫᱴᱮᱡ ᱵᱚᱢ ᱯᱷᱩᱴᱟᱹᱣᱮᱱ ᱞᱮᱠᱟ ᱵᱷᱟᱭᱨᱟᱞ ᱦᱩᱭᱱᱟ᱾ ᱢᱤᱫ ᱵᱟᱨ ᱠᱟᱛᱷᱟ ᱨᱮ ᱱᱚᱣᱟ ᱵᱤᱥᱚᱭ ᱛᱮ ᱪᱟᱨᱪᱟ ᱦᱩᱭᱱᱟ᱾ ᱥᱟᱹᱨᱤᱜᱮ ᱵᱤᱱ ᱦᱟᱺᱰᱤ ᱛᱮ ᱥᱚᱢᱟᱡᱽ ᱨᱮ ᱵᱟᱝ ᱯᱟᱨᱚᱢᱚᱜ ᱠᱚ ᱢᱮᱱᱮᱫ ᱠᱟᱱ ᱛᱟᱦᱮᱱᱚᱜ, ᱟᱨ ᱱᱩᱠᱩ ᱥᱮᱸᱜᱮᱞ ᱥᱚᱢᱟᱡᱽ ᱡᱟᱦᱟᱸ ᱠᱚ ᱵᱮᱱᱟᱣ ᱟᱠᱟᱱ, ᱱᱩᱠᱩ ᱢᱟ ᱵᱮᱨᱮᱞ ᱫᱟᱜ ᱛᱮᱜᱮ ᱵᱟᱯᱞᱟ ᱠᱚ ᱯᱟᱨᱚᱢ ᱠᱮᱫ᱾ ᱛᱚ ᱢᱤᱫᱴᱮᱡ ᱵᱚᱢᱟ ᱴᱷᱩᱭᱮᱱ ᱞᱮᱠᱟ ᱟᱥᱟᱢ ᱨᱮᱱ ᱦᱚᱲ ᱦᱚᱸᱠᱚ ᱵᱩᱡᱷᱟᱹᱣ ᱠᱮᱫᱟ᱾ ᱟᱫᱚ ᱱᱤᱭᱟᱹ ᱠᱚ ᱵᱟᱯᱞᱟ ᱯᱟᱨᱚᱢᱮᱱ ᱛᱟᱭᱱᱚᱢ ᱨᱮ ᱢᱤᱫ ᱵᱟᱨ ᱢᱟᱹᱡᱷᱤ ᱯᱟᱨᱟᱱᱤᱠ ᱠᱚ ᱦᱮᱡ ᱠᱟᱛᱮ